ᱜᱟᱶᱛᱟ ᱯᱟᱦᱴᱟ ᱠᱷᱚᱱ ᱛᱟᱦᱮᱱ ᱠᱟᱱᱟ ᱞᱟᱥᱟᱲᱦᱮᱫ ᱜᱮ ᱡᱚᱦᱟᱨ᱾ ᱥᱟᱶᱛᱮ ᱢᱟᱹᱱ ᱢᱟᱹᱪᱤ ᱨᱮ ᱫᱩᱲᱩᱵ ᱟᱠᱟᱱ ᱜᱚᱢᱠᱮ ᱠᱚ ᱟᱨ ᱥᱩᱨ ᱥᱟᱺᱜᱤᱧ ᱫᱤᱥᱚᱢ ᱠᱷᱚᱱ ᱦᱮᱡ ᱥᱮᱴᱮᱨ ᱟᱠᱟᱱ ᱜᱚ ᱵᱟᱵᱟ ᱫᱟᱹᱭ ᱫᱟᱫᱟ ᱫᱩᱞᱟᱹᱲᱤᱭᱟᱹ ᱵᱚᱭᱦᱟ ᱢᱤᱥᱤ ᱠᱚ, ᱟᱞᱮ ᱠᱷᱚᱱ ᱢᱟᱨᱟᱝ ᱠᱚᱫᱚ ᱟᱞᱮ ᱜᱟᱶᱛᱟ ᱯᱟᱦᱴᱟ ᱠᱷᱚᱱ ᱛᱟᱦᱮᱱ ᱠᱟᱱᱟ ᱦᱚᱴᱚᱜ ᱰᱚᱵᱚᱜ ᱜᱚᱰ ᱡᱚᱦᱟᱨ᱾ ᱟᱨ ᱟᱞᱮ ᱠᱷᱚᱱ ᱦᱩᱰᱤᱧ ᱦᱩᱰᱤᱧ ᱵᱚᱭᱦᱟ ᱢᱤᱥᱤ ᱠᱚᱫᱚ ᱪᱟᱞ ᱟᱠᱚ ᱠᱟᱱᱟᱞᱮ ᱚᱱᱛᱚᱨ ᱚᱡᱚᱲ ᱢᱤᱫ ᱫᱩᱥᱟᱹ ᱜᱟᱹᱦᱤᱨ ᱫᱩᱞᱟᱹᱲ᱾ ᱛᱮᱦᱮᱧ ᱞᱟᱝ ᱫᱤᱫᱤ ᱜᱟᱞᱢᱟᱨᱟᱣ ᱜᱟᱶᱛᱟ ᱥᱟᱯᱲᱟᱣ ᱟᱹᱜᱩ ᱟᱠᱟᱫ ᱢᱤᱫ ᱦᱩᱰᱤᱧ ᱜᱟᱭᱟᱱ ᱱᱚᱝᱠᱟ ᱫᱚ ᱪᱮᱫᱟᱜ? ᱚᱱᱚᱞᱤᱭᱟᱹ ᱵᱟᱹᱵᱩ ᱥᱩᱱᱤᱞ ᱠᱩᱢᱟᱨ ᱢᱟᱱᱰᱤ᱾ ᱟᱯᱮᱭᱟᱜ ᱚᱠᱛᱚ ᱫᱚ ᱯᱷᱩᱞᱪᱟᱸᱫᱽ ᱠᱤᱥᱠᱩ᱾ ᱢᱮᱱᱠᱷᱟᱱ ᱟᱯᱮ ᱠᱚ ᱛᱟᱞᱟ ᱞᱮ ᱥᱟᱨ ᱥᱮᱴᱮᱨ ᱠᱮᱜᱼᱟ ᱥᱟᱹᱜᱩᱱ ᱢᱟᱹᱦᱤᱛ ᱨᱮ, ᱥᱟᱹᱜᱩᱱ ᱧᱤᱫᱟᱹ ᱨᱮ, ᱥᱟᱹᱜᱩᱱ ᱚᱠᱛᱚ ᱨᱮ᱾ ᱱᱚᱝᱠᱟ ᱫᱚ ᱪᱮᱫᱟᱜ? ᱱᱚᱝᱠᱟ ᱫᱚ ᱪᱮᱫᱟᱜ? ᱜᱤᱫᱽᱨᱟᱹ ᱵᱟᱹᱦᱩ ᱠᱚ ᱤᱫᱤ ᱠᱮᱫᱮᱭᱟ? ᱦᱳᱭ, ᱦᱳᱭ᱾ ᱦᱮᱸ, ᱚᱠᱚᱭ ᱤᱫᱤ ᱠᱮᱫᱮᱭᱟ? ᱚᱠᱚᱭ ᱤᱫᱤ ᱠᱮᱫᱮᱭᱟ? ᱟᱡ ᱜᱚᱜᱚ ᱵᱟᱵᱟ ᱠᱤᱱ ᱦᱮᱡ ᱞᱮᱱᱟ᱾ ᱟᱡ ᱜᱚᱜᱚ ᱵᱟᱵᱟ, ᱦᱳᱭ, ᱦᱳᱭ, ᱦᱳᱭ᱾ ᱪᱮᱫ ᱪᱤᱠᱟᱹ, ᱪᱮᱫ ᱪᱤᱠᱟᱹ ᱦᱩᱭᱩᱜᱼᱟ? ᱢᱟᱹᱡᱷᱤ ᱚᱲᱟᱜ ᱞᱟᱝ ᱪᱟᱞᱟᱜᱼᱟ᱾ ᱦᱮᱸ, ᱴᱷᱤᱠ ᱮᱢ ᱞᱟᱹᱭ ᱠᱮᱫᱟ, ᱢᱟᱹᱡᱷᱤ ᱚᱲᱟᱜ, ᱦᱮᱸ, ᱪᱚ, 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 ᱪᱚ᱾ ᱚᱱᱛᱮ ᱫᱚ ᱚᱠᱟ ᱥᱮᱫ ᱪᱚ? ᱚᱱᱛᱮ ᱵᱟᱝ ᱪᱟᱞᱟᱜᱼᱟ᱾ ᱪᱚ, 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 ᱪᱚ᱾ ᱵᱟᱭ ᱪᱟᱞᱟᱜ᱾ ᱥᱚᱨᱚ ᱵᱚᱥᱮ ᱫᱚ ᱵᱟᱭ ᱪᱟᱞᱟᱜ᱾ ᱦᱮᱸ ᱥᱮ? ᱦᱮᱸ, ᱦᱮᱸ, ᱥᱟᱵ ᱢᱮ᱾ ᱦᱮᱸᱫᱟ ᱨᱟᱦᱤ, ᱦᱮᱸᱫᱟ ᱨᱟᱦᱤ, ᱪᱮᱫ ᱵᱚᱭᱮᱥ ᱦᱩᱭ ᱠᱟᱱ ᱛᱟᱢ ᱛᱮ? ᱪᱮᱫ ᱵᱚᱭᱮᱥ ᱦᱩᱭ ᱠᱟᱱ ᱛᱟᱢ ᱛᱮ ᱡᱟᱶᱟᱭ ᱮᱢ ᱫᱟᱹᱲ ᱵᱟᱲᱟᱭ ᱠᱟᱱᱟ? ᱦᱮᱸ? ᱟᱞᱮ ᱠᱤ ᱴᱟᱠᱟ ᱯᱚᱭᱥᱟ ᱵᱟᱹᱱᱩᱜ ᱛᱟᱞᱮᱭᱟ? ᱥᱮ ᱦᱩᱲᱩ ᱪᱟᱣᱞᱮ ᱵᱟᱹᱱᱩᱜ ᱛᱟᱞᱮᱭᱟ? ᱥᱮ ᱵᱟᱝ ᱞᱮ ᱡᱟᱶᱟᱭ ᱫᱟᱲᱮᱭᱟᱜᱼᱟ? ᱪᱮᱫ ᱞᱮᱠᱟ ᱢᱚᱱᱮ ᱠᱟᱱᱟ? ᱪᱮᱫ ᱞᱮᱠᱟ ᱢᱚᱱᱮ ᱠᱟᱱᱟ? ᱢᱤᱫ ᱠᱟᱴᱟ ᱠᱚᱱᱚᱨ ᱠᱚᱱᱚᱨ ᱠᱟᱛᱮ ᱦᱟᱨᱟ ᱠᱮᱫᱮᱭᱟ᱾ ᱦᱮᱸ? ᱪᱮᱫ ᱪᱮᱫ ᱵᱟᱞᱟᱝ ᱠᱟᱹᱢᱤ ᱦᱚᱪᱚ ᱞᱮᱫ ᱢᱮᱭᱟ? ᱟᱨ ᱱᱤᱛᱚᱜ ᱡᱟᱶᱟᱭ, ᱡᱟᱶᱟᱭ ᱞᱟᱹᱜᱤᱫ᱾ ᱦᱮᱸ, ᱱᱟᱥᱮ, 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 ᱱᱟᱥᱮ᱾ ᱟᱢ ᱫᱚ, ᱚᱲᱟᱜ ᱤᱧ ᱤᱫᱤᱭᱟ ᱠᱟᱱᱟ᱾ ᱳᱭ! ᱱᱩᱭ ᱫᱚ ᱫᱟᱞᱮ ᱠᱟᱱᱟ ᱢᱮᱱ ᱠᱮᱫᱟ᱾ ᱪᱮᱫ ᱠᱷᱟᱹᱛᱤᱨ ᱟᱨ ᱱᱚᱝᱠᱟ ᱫᱚ ᱪᱮᱫᱟᱜ? ᱢᱟᱹᱡᱷᱤ ᱵᱟ! ᱨᱮᱱ ᱦᱚᱯᱚᱱ ᱮᱨᱟ ᱵᱩᱡᱷᱟᱹᱣ ᱯᱟᱲᱦᱟᱣ ᱠᱟᱛᱮ ᱡᱩᱫᱤ ᱵᱮᱱ ᱤᱫᱤᱭᱮᱭᱟ ᱵᱷᱟᱹᱜᱤ ᱠᱟᱛᱷᱟ, ᱫᱟᱞ ᱛᱚᱞ ᱠᱟᱛᱮ ᱫᱚ ᱵᱟᱝᱟ᱾ ᱱᱩᱭ ᱫᱚ ᱢᱟᱹᱡᱷᱤ ᱡᱤᱢᱢᱟᱭ ᱯᱟᱲᱟᱣ ᱠᱟᱱᱟ᱾ ᱢᱟᱹᱡᱷᱤ ᱡᱤᱢᱢᱟ? ᱦᱳᱭ, ᱟᱨ ᱡᱩᱫᱤ ᱡᱳᱨ ᱠᱟᱛᱮ ᱵᱮᱱ ᱤᱫᱤᱭᱮᱭᱟ, ᱛᱟᱦᱞᱮ ᱢᱤᱫᱴᱟᱝ ᱮᱜᱽᱨᱤᱢᱮᱱᱴ ᱯᱮᱯᱟᱨ ᱨᱮ ᱥᱟᱭᱤᱱ ᱦᱚᱴᱚ ᱠᱟᱜ ᱦᱩᱭᱩᱜ ᱛᱟᱵᱮᱱᱟ᱾ ᱟᱨ ᱮᱜᱽᱨᱤᱢᱮᱱᱴ ᱨᱮ ᱥᱟᱭᱤᱱ ᱞᱟᱜᱟᱜᱼᱟ? ᱦᱳᱭ, ᱱᱚᱣᱟ ᱫᱚ ᱨᱟᱢᱫᱩ ᱢᱟᱹᱡᱷᱤ ᱯᱟᱣᱟᱨ ᱠᱟᱱᱟ᱾ ᱱᱚᱣᱟ ᱫᱚ ᱱᱚᱣᱟ ᱟᱹᱛᱩ ᱨᱮᱱᱟᱜ ᱨᱩᱞ ᱠᱟᱱᱟ᱾ ᱜᱩᱡᱩᱜᱼᱟᱭ, ᱛᱩᱫᱩᱜᱼᱟᱭ, ᱞᱟᱪᱱᱤᱭᱟᱭ, ᱯᱟᱛᱱᱤᱭᱟᱭ, ᱜᱷᱤᱨᱱᱤᱭᱟᱭ, ᱱᱩᱭ ᱨᱟᱢᱫᱩ ᱢᱟᱹᱡᱷᱤ ᱫᱟᱭᱤ ᱵᱟᱭ ᱛᱟᱦᱮᱱᱟ᱾ ᱢᱟᱹᱡᱷᱤ ᱵᱟ, ᱱᱚᱣᱟ ᱫᱚ ᱪᱮᱫ ᱠᱟᱛᱷᱟᱢ ᱞᱟᱹᱭᱮᱜᱼᱟ? ᱟᱨᱮ, ᱤᱧᱤᱡ ᱦᱚᱯᱚᱱ ᱮᱨᱟ, ᱱᱤᱭᱟᱹ ᱵᱚᱭᱮᱥ ᱨᱮ ᱥᱚᱝᱥᱟᱨ ᱡᱟᱞᱮ ᱵᱮᱨᱮ ᱡᱷᱟᱹᱞᱤ ᱨᱮᱱᱟᱜ ᱤᱪᱪᱷᱟᱹ ᱵᱟᱹᱱᱩᱜ ᱛᱟᱹᱞᱤᱧᱟ᱾ ᱟᱨ ᱟᱹᱞᱤᱧ ᱨᱮᱱ ᱦᱚᱯᱚᱱ ᱮᱨᱟ ᱡᱳᱨ ᱠᱟᱛᱮ ᱞᱤᱧ ᱤᱫᱤᱭᱟ, ᱜᱩᱡᱩᱜᱼᱟᱭ, ᱛᱩᱫᱩᱜᱼᱟᱭ, ᱱᱚᱣᱟ ᱨᱮ ᱫᱟᱭᱤ ᱫᱚ ᱦᱩᱭᱩᱜᱼᱟ ᱪᱤᱠᱟᱹᱛᱮ? ᱟᱢ ᱫᱚ ᱪᱮᱫ ᱠᱟᱛᱷᱟᱢ ᱢᱮᱱ ᱞᱟᱹᱜᱤᱫ? ᱤᱧ ᱫᱩᱧ ᱢᱮᱱ ᱞᱟᱹᱜᱤᱫᱚᱜ ᱠᱟᱱᱟ, ᱟᱢ ᱫᱚ ᱢᱟᱹᱡᱷᱤ ᱫᱚ ᱵᱟᱝ ᱠᱟᱱᱟᱢ᱾ ᱪᱮᱫ? ᱦᱚᱸ, ᱟᱢ ᱫᱚ ᱢᱟᱹᱡᱷᱤ ᱨᱮᱱ ᱢᱚᱪᱟ ᱠᱟᱱᱟᱢ᱾ ᱟᱭᱳ ᱢᱚᱪᱟ ᱠᱷᱚᱱ ᱩᱱ ᱢᱟᱨᱟᱝ ᱠᱟᱛᱷᱟ᱾ ᱦᱚᱸ, ᱵᱟᱵᱟ ᱢᱚᱪᱟ ᱨᱮ ᱱᱩᱱ ᱫᱤᱱ ᱫᱷᱟᱹᱵᱤᱡ ᱛᱮ ᱵᱟᱢ ᱵᱩᱡᱷᱟᱹᱣ ᱫᱟᱲᱮᱭᱟᱜ ᱠᱟᱱ ᱠᱷᱟᱹᱛᱤᱨ ᱟᱭᱳ ᱢᱚᱪᱟ ᱢᱮᱱᱛᱮ ᱵᱩᱡᱷᱟᱹᱣ᱾ ᱪᱮᱫ ᱞᱟᱹᱜᱤᱫ ᱛᱷᱤᱨᱚᱜᱼᱟ, ᱪᱮᱫ ᱞᱟᱹᱜᱤᱫ ᱛᱷᱤᱨᱚᱜᱼᱟ? ᱟᱨᱮ ᱱᱩᱭ ᱢᱟᱹᱡᱷᱤ ᱠᱤ ᱱᱩᱭ ᱠᱩᱲᱤ ᱫᱚ ᱵᱟᱭ ᱩᱨᱩᱢᱮ ᱠᱟᱱᱟ ᱡᱮ ᱱᱩᱭᱟᱜ ᱵᱚᱭᱮᱥ ᱛᱤᱱᱟᱹᱜ ᱜᱟᱱ ᱦᱩᱭ ᱠᱟᱱ ᱛᱟᱭᱟ? ᱟᱨᱮ ᱱᱩᱭ ᱢᱟᱹᱡᱷᱤ ᱠᱤ ᱱᱩᱭ ᱠᱩᱲᱤ ᱫᱚ ᱵᱟᱭ ᱩᱨᱩᱢᱮ ᱠᱟᱱᱟ ᱡᱮ ᱱᱩᱭᱟᱜ ᱦᱚᱲᱢᱚ ᱜᱚᱴᱷᱚᱱ ᱟᱹᱣᱨᱤ ᱯᱩᱨᱟᱹᱜ ᱛᱟᱭᱟ ᱢᱮᱱᱛᱮ? ᱟᱨᱮ ᱱᱩᱭ ᱢᱟᱹᱡᱷᱤ ᱠᱤ ᱱᱩᱭ ᱠᱩᱲᱤ ᱫᱚ ᱵᱟᱭ ᱩᱨᱩᱢᱮ ᱠᱟᱱᱟ ᱡᱮ ᱯᱚᱨᱚᱵ ᱯᱚᱨᱚᱵ ᱡᱤᱵᱚᱱ ᱨᱮ ᱚᱠᱟ ᱞᱮᱠᱟᱱ ᱵᱚᱝᱥᱚ ᱠᱚ ᱡᱟᱱᱟᱢ ᱫᱟᱲᱮᱭᱟᱜᱼᱟ ᱢᱮᱱᱛᱮ? ᱠᱟᱠᱟ, ᱦᱮᱸ, ᱠᱟᱠᱟ᱾ ᱱᱤᱛ ᱜᱮ ᱥᱳᱞᱳᱱᱟ ᱦᱚᱲ ᱦᱚᱯᱚᱱ᱾ ᱱᱩᱠᱤᱱᱟᱜ ᱵᱤᱪᱟᱹᱨ ᱦᱩᱭᱩᱜᱼᱟ᱾ ᱦᱚᱸ ᱜᱮ᱾ ᱱᱚᱛᱮ ᱦᱮᱡ ᱠᱟᱛᱮ ᱤᱧ ᱚᱯᱚᱢᱟᱱᱮᱭᱟ᱾ ᱦᱚᱸ ᱜᱮ᱾ ᱦᱚᱸ ᱜᱮ᱾ ᱟᱹᱛᱩ ᱥᱳᱞᱳᱱᱟ ᱦᱚᱲ ᱦᱚᱯᱚᱱ᱾ ᱢᱟᱹᱡᱷᱤ ᱵᱟᱭ ᱩᱨᱩᱢ ᱠᱚᱣᱟ᱾ ᱮ ᱢᱟᱹᱡᱷᱤ ᱵᱟ, ᱥᱳᱞᱳᱱᱟ ᱫᱚ ᱟᱞᱚᱢ ᱦᱚᱦᱚ ᱠᱚᱣᱟ᱾ ᱟᱭᱳ ᱦᱚᱲ ᱡᱩᱫᱤ ᱢᱮᱱ ᱢᱮᱱᱛᱮ ᱵᱟᱹᱲᱤᱡ ᱠᱟᱱ ᱜᱮᱭᱟ, ᱛᱟᱦᱞᱮ ᱠᱷᱟᱱ ᱠᱟᱹᱴᱤᱡ ᱤᱠᱟᱹ ᱠᱟᱹᱞᱤᱧ ᱢᱮ᱾ ᱟᱵᱮᱱᱟᱜ ᱠᱳᱱᱳ ᱠᱟᱛᱷᱟ ᱜᱮ ᱵᱟᱝ ᱵᱟᱛᱟᱜ᱾ ᱟᱢ ᱩᱱᱤ ᱜᱚᱜᱚ ᱦᱚᱲᱟᱜ ᱢᱚᱪᱟ ᱵᱚᱰᱰᱚ ᱥᱟᱨᱟᱯ ᱥᱟᱨᱟᱯᱚᱜ ᱠᱟᱱᱟ᱾ ᱛᱩᱞᱟᱝ ᱛᱟᱞᱟᱝ ᱴᱩᱢᱯᱩ ᱢᱮᱱᱟᱜ ᱥᱮ ᱵᱟᱝ? ᱩᱱᱤ ᱵᱩᱡᱷᱟᱹᱣ, ᱜᱚᱜᱚ ᱦᱚᱲ ᱵᱩᱡᱷᱟᱹᱣ᱾ ᱦᱚᱸ, ᱢᱟᱹᱡᱷᱤ, ᱦᱚᱸ, ᱱᱩᱠᱤᱱᱟᱜ ᱵᱤᱪᱟᱹᱨ ᱦᱩᱭᱩᱜᱼᱟ᱾ ᱜᱟᱞᱮ ᱵᱟᱵᱟ, ᱜᱟᱞᱮ᱾ ᱛᱩᱞᱟᱝ ᱛᱟᱞᱟᱝ ᱴᱩᱢᱯᱩ ᱢᱮᱱᱟᱜ ᱥᱮ ᱵᱟᱝ? ᱢᱟᱹᱡᱷᱤ ᱵᱟᱵᱟ, ᱨᱟᱹᱜᱤ ᱵᱟᱹᱧ ᱥᱟᱢᱵᱲᱟᱣ ᱫᱟᱲᱮ ᱠᱟᱫ ᱠᱷᱟᱹᱛᱤᱨ ᱟᱹᱰᱤ ᱜᱟᱱ ᱠᱟᱛᱷᱟᱧ ᱨᱚᱲ ᱯᱟᱨᱚᱢ ᱟᱠᱟᱫ ᱢᱮᱭᱟ ᱢᱟᱹᱡᱷᱤ ᱵᱟᱵᱟ᱾ ᱦᱮᱸ, ᱟᱹᱰᱤ ᱜᱟᱱ ᱠᱟᱛᱷᱟᱧ ᱨᱚᱲ ᱯᱟᱨᱚᱢ ᱟᱠᱟᱫ ᱢᱮᱭᱟ ᱢᱟᱹᱡᱷᱤ ᱵᱟᱵᱟ᱾ ᱦᱮᱸ, ᱤᱧ ᱫᱚ ᱟᱢ ᱴᱷᱮᱱ ᱪᱮᱫ ᱠᱷᱟᱱ ᱪᱮᱫ ᱜᱮ ᱵᱟᱹᱧ ᱪᱟᱹᱭ ᱠᱟᱱᱟ ᱢᱟᱹᱡᱷᱤ ᱵᱟᱵᱟ᱾ ᱦᱮᱸ, ᱤᱧ ᱫᱚ ᱟᱢ ᱴᱷᱮᱱ ᱪᱮᱫ ᱠᱷᱟᱱ ᱪᱮᱫ ᱜᱮ ᱵᱟᱹᱧ ᱪᱟᱹᱭ ᱠᱟᱱᱟ᱾ ᱦᱮᱸ, ᱤᱧ ᱫᱚᱧ ᱪᱟᱹᱭ ᱠᱟᱱᱟ ᱦᱟᱱᱟ ᱡᱳᱨ ᱛᱮ ᱟᱛᱟᱝ ᱠᱟᱛᱮ, ᱦᱮᱸ, ᱡᱳᱨ ᱛᱮ ᱱᱮᱦᱚᱨ ᱠᱟᱛᱮ, ᱦᱮᱸ, ᱨᱩᱣᱟᱹᱲᱚᱜ ᱜᱮᱭᱟ ᱢᱟᱹᱡᱷᱤ ᱵᱟᱵᱟ᱾ ᱦᱮᱸ, ᱤᱧᱟᱹᱜ ᱠᱟᱛᱷᱟ ᱨᱮᱱᱟᱜ ᱡᱚᱵᱟᱵ ᱵᱟᱢ ᱨᱩᱣᱟᱹᱲᱤᱧᱟ ᱢᱟᱹᱡᱷᱤ ᱵᱟᱵᱟ᱾ ᱵᱟᱢ ᱨᱩᱣᱟᱹᱲᱤᱧᱟ, ᱵᱟᱢ ᱨᱩᱣᱟᱹᱲᱤᱧᱟ᱾ ᱜᱟᱹᱞᱤᱢ ᱵᱟᱵᱟ, ᱳ ᱜᱟᱹᱞᱤᱢ ᱵᱟᱵᱟ, ᱦᱮᱸ, ᱜᱤᱫᱽᱨᱟᱹ ᱠᱤᱱ ᱠᱷᱮᱞ ᱠᱷᱮᱞ ᱛᱮᱠᱤᱱ ᱵᱟᱹᱲᱤᱡ ᱟᱠᱟᱱ ᱨᱮᱦᱚᱸ, ᱫᱟᱭᱟ ᱠᱟᱛᱮ ᱜᱤᱫᱽᱨᱟᱹ ᱫᱚ ᱪᱟᱞ ᱨᱩᱣᱟᱹᱲ ᱠᱟᱭ ᱛᱤᱧ ᱢᱮ ᱜᱟᱹᱞᱤᱢ ᱵᱟᱵᱟ᱾ ᱜᱟᱹᱞᱤᱢ ᱵᱟᱵᱟ, ᱟᱢ ᱚᱴᱟ ᱥᱮᱢ ᱠᱚᱭᱚᱜ ᱠᱮᱭᱟ ᱜᱟᱹᱞᱤᱢ ᱵᱟᱵᱟ᱾ ᱦᱮᱸ, ᱤᱧᱟᱹᱜ ᱢᱚᱱᱮ ᱨᱮᱱᱟᱜ ᱠᱟᱛᱷᱟ ᱫᱚ ᱵᱟᱢ ᱩᱭᱦᱟᱹᱨ ᱞᱮᱭᱟ ᱜᱟᱹᱞᱤᱢ ᱵᱟᱵᱟ᱾ ᱟᱢ ᱚᱴᱟ ᱥᱮᱢ ᱠᱚᱭᱚᱜ ᱠᱮᱭᱟ᱾ ᱳ ᱫᱤᱫᱤ, ᱦᱮ ᱫᱤᱫᱤ ᱨᱮ, ᱦᱮᱸ, ᱟᱢ ᱫᱚ ᱠᱩᱲᱤ ᱡᱚᱱᱚᱢ, ᱟᱵᱚᱣᱟᱜ ᱫᱩᱠ ᱦᱟᱨᱠᱮᱛ ᱥᱟᱥᱮᱛ ᱵᱟᱲᱟᱭ ᱛᱮᱫᱚ ᱵᱟᱹᱠᱤ ᱵᱟᱹᱱᱩᱜ ᱢᱮᱭᱟ ᱫᱤᱫᱤ᱾ ᱦᱮ ᱫᱤᱫᱤ, ᱦᱮ ᱜᱤᱫᱽᱨᱟᱹ ᱫᱚ ᱵᱩᱡᱷᱟᱹᱣ ᱯᱩᱲᱟᱹᱣ ᱠᱟᱛᱮ, ᱦᱮ ᱜᱤᱫᱽᱨᱟᱹ ᱫᱚ ᱪᱟᱞ ᱨᱩᱣᱟᱹᱲ ᱠᱟᱭ᱾ ᱟᱵᱮᱱᱟᱜ ᱠᱳᱱᱳ ᱠᱟᱛᱷᱟ ᱜᱮ ᱵᱟᱝ ᱵᱟᱛᱟᱣᱟ᱾ ᱦᱮᱸ, ᱢᱟᱹᱡᱷᱤ ᱵᱟᱵᱟ᱾ ᱤᱱᱟᱱ ᱠᱷᱚᱱ ᱜᱷᱟᱱᱮᱨ ᱜᱷᱟᱱᱮᱨᱚᱜ ᱠᱟᱱᱟ᱾ ᱵᱟᱵᱟ, ᱵᱟᱵᱟ᱾ ᱱᱤᱛ ᱜᱮ ᱱᱚᱰᱮ ᱠᱷᱚᱱ ᱱᱤᱠᱟᱹᱞᱚᱜ ᱵᱮᱱ᱾ ᱢᱟᱹᱡᱷᱤ ᱵᱟᱵᱟ᱾ ᱵᱟᱝᱠᱷᱟᱱ ᱟᱹᱛᱩ ᱥᱳᱞᱳ ᱟᱱᱟ ᱦᱚᱲ ᱦᱚᱸ ᱛᱤᱱ ᱠᱚᱨᱮ᱾ ᱵᱟᱝᱟ, ᱢᱟᱹᱡᱷᱤ ᱵᱟᱵᱟ᱾ ᱱᱤᱠᱟᱹᱞᱚᱜ ᱵᱮᱱ᱾ ᱵᱟᱝᱟ᱾ ᱟᱹᱛᱩ ᱥᱳᱞᱳ ᱟᱱᱟ ᱫᱚ ᱟᱞᱚᱢ ᱡᱟᱣᱨᱟ ᱞᱤᱧᱟ, ᱢᱟᱹᱡᱷᱤ ᱵᱟᱵᱟ᱾ ᱟᱞᱚᱢ ᱡᱟᱣᱨᱟ ᱞᱤᱧᱟ᱾ ᱟᱹᱞᱤᱧ ᱫᱚ, ᱟᱹᱞᱤᱧ ᱛᱮᱜᱮ ᱞᱤᱧ ᱪᱟᱞᱟᱣ ᱡᱚᱝᱟ, ᱢᱟᱹᱡᱷᱤ ᱵᱟᱵᱟ᱾ ᱟᱹᱞᱤᱧ ᱛᱮᱜᱮ ᱞᱤᱧ ᱪᱟᱞᱟᱣ ᱡᱚᱝᱟ᱾ ᱦᱮᱸ ᱵᱤᱴᱤ, ᱦᱮᱸ ᱵᱤᱴᱤ, ᱢᱟᱥᱮ ᱞᱟᱹᱭ ᱢᱮ ᱵᱤᱴᱤ᱾ ᱦᱮᱸ, ᱥᱟᱹᱨᱤ ᱜᱮ ᱱᱚᱰᱮ ᱵᱟᱢ ᱪᱟᱞᱟᱜ ᱜᱮᱭᱟ ᱭᱳ? ᱵᱟᱹᱧ ᱪᱟᱞᱟᱜᱼᱟ᱾ ᱵᱟᱢ ᱪᱟᱞᱟᱜᱼᱟ᱾ ᱦᱮᱸ ᱵᱤᱴᱤ, ᱦᱮᱸ, ᱟᱹᱰᱤ ᱠᱚᱥᱴᱚ ᱦᱟᱨᱠᱮᱛ ᱥᱟᱥᱮᱛ ᱠᱟᱛᱮᱧ ᱦᱟᱨᱟ ᱵᱩᱨᱩ ᱞᱮᱫ ᱢᱮᱭᱟ ᱨᱟᱦᱤ, ᱦᱟᱨᱟ ᱵᱩᱨᱩ ᱞᱮᱫ ᱢᱮᱭᱟ᱾ ᱨᱟᱦᱤ, ᱦᱮᱸ, ᱟᱢ ᱛᱮ ᱡᱚᱠᱷᱚᱱ ᱟᱢᱟᱜ ᱥᱚᱝᱥᱟᱨᱮᱢ ᱧᱟᱢᱟ ᱱᱟ ᱭᱳ, ᱦᱮᱸ, ᱱᱟᱯᱟᱭ ᱛᱮ ᱛᱟᱦᱮᱱ ᱢᱮ ᱨᱟᱦᱤ, ᱦᱮᱸ, ᱱᱟᱯᱟᱭ ᱛᱮ ᱛᱟᱦᱮᱱ ᱢᱮ᱾ ᱦᱳᱭ, ᱦᱳᱭ, ᱱᱚᱣᱟ ᱟᱢᱟᱜ ᱠᱩᱪᱤ ᱯᱷᱚᱞ ᱦᱚᱲᱢᱚ ᱡᱚᱛᱚᱱ ᱨᱮ ᱫᱚᱦᱚᱭ ᱢᱮ ᱭᱳ, ᱡᱚᱛᱚᱱ ᱨᱮ ᱫᱚᱦᱚᱭ ᱢᱮ᱾ ᱦᱮᱸ, ᱵᱤᱴᱤ ᱟᱯᱟᱛ᱾ ᱜᱮ᱾ ᱟᱜᱚ, ᱪᱟᱞᱟᱜ᱾ ᱦᱟᱱᱟ ᱞᱟᱝ ᱫᱚ ᱱᱚᱲᱟ ᱛᱮᱞᱟᱝ ᱨᱩᱣᱟᱹᱲ ᱪᱟᱞᱟᱜ ᱜᱚ᱾ ᱱᱚᱲᱟ ᱛᱮᱞᱟᱝ ᱨᱩᱣᱟᱹᱲ ᱪᱟᱞᱟᱜ᱾ ᱟᱞᱟᱝ ᱫᱚ ᱚᱲᱟᱜ ᱛᱮᱞᱟᱝ ᱨᱩᱣᱟᱹᱲ ᱪᱟᱞᱟᱜ ᱜᱚ᱾ ᱟᱞᱟᱝ ᱫᱚ ᱚᱲᱟᱜ ᱛᱮᱞᱟᱝ ᱨᱩᱣᱟᱹᱲ ᱪᱟᱞᱟᱜ᱾ ᱟᱜᱚ, ᱪᱟᱞᱟᱜ᱾ ᱨᱟᱭ, ᱱᱟᱯᱟᱭ ᱛᱮ ᱛᱟᱦᱮᱱ ᱢᱮ ᱭᱟ᱾ ᱱᱟᱯᱟᱭ ᱛᱮ ᱛᱟᱦᱮᱱ ᱢᱮ᱾ ᱱᱟᱯᱟᱭ ᱛᱮ ᱛᱟᱦᱮᱱ ᱢᱮ, ᱨᱟᱭ᱾ ᱱᱟᱯᱟᱭ ᱛᱮ ᱛᱟᱦᱮᱱ ᱢᱮ᱾ ᱵᱟᱹᱦᱩ, ᱥᱚᱝᱥᱟᱨ ᱢᱚᱱᱮ ᱠᱟᱛᱮ ᱡᱚᱠᱷᱚᱱ ᱵᱮᱱ ᱦᱮᱡ ᱠᱟᱱᱟ ᱥᱮ, ᱢᱚᱱᱮ ᱠᱮᱴᱮᱡ ᱠᱟᱛᱮ ᱥᱚᱝᱥᱟᱨ ᱵᱮᱱ᱾ ᱠᱟᱠᱟ, ᱫᱚ, ᱚᱲᱟᱜ ᱥᱮᱱᱟᱜ ᱠᱟᱹᱢᱤ ᱠᱚ ᱦᱚᱪᱚᱭ ᱵᱮᱱ᱾ ᱜᱤᱫᱽᱨᱟᱹ, ᱦᱮᱭ, ᱦᱮᱭ, ᱨᱟᱜ ᱫᱟ᱾ ᱦᱮᱭ, ᱟᱹᱞᱤᱧ ᱮᱠᱫᱚᱢ ᱢᱟᱨᱟᱝ ᱵᱩᱨᱩ ᱡᱟᱦᱮᱨ ᱞᱮᱠᱟ ᱵᱚᱸᱜᱟ ᱢᱮᱱᱟᱜ, ᱟᱭᱳ ᱵᱟᱵᱟ ᱢᱮᱱᱟᱜ ᱠᱟᱜ ᱞᱤᱧᱟ᱾ ᱦᱮᱭ, ᱫᱚ, ᱠᱟᱹᱢᱤ ᱧᱮᱞ ᱵᱮᱱ᱾ ᱫᱩ, ᱫᱩ, ᱪᱟᱞᱟᱜ ᱵᱮᱱ, ᱫᱩ᱾ ᱠᱟᱠᱟ, ᱦᱮᱸ᱾ ᱵᱟᱞᱟ ᱢᱮᱱᱟᱭ ᱦᱮᱠᱟᱴᱮᱧ ᱠᱟᱱ᱾ ᱮ ᱠᱟᱠᱟ᱾ ᱦᱮᱸ᱾ ᱦᱟᱰᱟᱨ ᱢᱮ ᱠᱟᱱ ᱫᱚ ᱭᱟ᱾ ᱟᱫᱚ ᱤᱧ ᱫᱚᱧ ᱵᱚᱛᱚᱨᱚᱜ ᱠᱟᱠᱟ᱾ ᱪᱟᱢ ᱵᱚᱛᱚᱨᱚᱜ, ᱦᱮᱸ, ᱦᱮᱸ᱾ ᱛᱚᱵᱮ ᱠᱟᱠᱟ, ᱦᱮᱸ᱾ ᱱᱩᱭ ᱠᱟᱠᱤ ᱢᱟ, ᱦᱳᱭ᱾ ᱱᱩᱭ ᱠᱤᱢᱤᱱ ᱢᱮ ᱫᱚ ᱚᱠᱟ ᱟᱹᱨᱤ ᱛᱮᱦᱚᱸ ᱵᱟᱵᱮᱱ ᱧᱟᱢ ᱠᱮᱭᱟ᱾ ᱦᱮᱸ, ᱮᱠᱫᱚᱢ ᱥᱟᱹᱨᱤ ᱠᱟᱛᱷᱟ᱾ ᱥᱚᱨᱠᱟᱨ ᱟᱹᱨᱤ ᱛᱮᱢᱟ ᱵᱟᱝ ᱜᱮ, ᱦᱮᱸ᱾ ᱥᱟᱶᱛᱟ ᱟᱹᱨᱤ ᱛᱮᱢᱟ ᱮᱠᱟᱞ ᱵᱟᱝ᱾ ᱮᱠᱫᱚᱢ ᱵᱟᱝ, ᱦᱮᱸ᱾ ᱛᱚᱵᱮ ᱠᱟᱠᱤ ᱢᱟ, ᱦᱳᱭ᱾ ᱢᱤᱫᱴᱟᱝ ᱠᱟᱛᱷᱟᱧ ᱞᱟᱹᱭ ᱫᱚᱦᱚ ᱟᱵᱮᱱ ᱠᱟᱱᱟ᱾ ᱦᱮᱸ᱾ ᱠᱤᱢᱤᱱ ᱢᱮ ᱩᱢᱮᱨ ᱟᱹᱰᱤ ᱠᱚᱢ ᱜᱮᱛᱟᱭᱟ᱾ ᱦᱮᱸ᱾ ᱟᱹᱰᱤ ᱠᱚᱢ ᱜᱮᱛᱟᱭᱟ᱾ ᱚᱠᱚᱭ ᱠᱳᱱᱳ ᱯᱨᱚᱥᱟᱥᱚᱱ ᱠᱚ, ᱟᱵᱚᱨᱮᱱ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱮᱠᱟᱞ ᱟᱞᱚ ᱠᱚ ᱵᱩᱡᱽ ᱢᱟ᱾ ᱵᱟᱝ, ᱵᱟᱝ, ᱵᱟᱝ᱾ ᱟᱵᱮᱱᱟᱜ ᱦᱚᱸ ᱵᱤᱯᱚᱫ, ᱤᱧᱟᱹᱜ ᱦᱚᱸ ᱵᱤᱯᱚᱫ᱾ ᱮᱠᱫᱚᱢ ᱵᱟᱝ, ᱮᱠᱫᱚᱢ, ᱮᱠᱫᱚᱢ ᱵᱟᱝ᱾ ᱦᱮᱸ, ᱛᱚ ᱱᱚᱣᱟ ᱫᱚ ᱤᱧ ᱦᱚᱛᱮᱡ ᱛᱮ, ᱠᱟᱠᱟ᱾ ᱤᱧ ᱦᱚᱛᱮᱡ ᱛᱮ ᱱᱩᱭ ᱠᱤᱢᱤᱱ ᱵᱮᱱ ᱮᱠᱫᱚᱢ, ᱮᱠᱫᱚᱢ ᱥᱟᱹᱨᱤ ᱠᱟᱛᱷᱟ᱾ ᱠᱟᱠᱟ, ᱵᱟᱛᱟᱣ ᱢᱮ ᱞᱟᱜᱟᱜ ᱟᱵᱚ᱾ ᱦᱮᱸ᱾ ᱠᱟᱠᱟ᱾ ᱦᱮᱸ᱾ ᱥᱤᱞᱯᱤᱧ ᱠᱚᱪᱟ ᱨᱮ ᱵᱟᱝ? ᱛᱟᱨ ᱢᱚᱛᱚ ᱨᱮ ᱯᱟᱢ ᱠᱟᱛᱮᱧ ᱫᱚᱦᱚ ᱠᱟᱫᱟ, ᱵᱩᱡᱽ ᱫᱟᱢ? ᱪᱚᱞᱚ ᱠᱟᱹᱴᱤᱡ ᱞᱟᱝ, ᱦᱮᱸ, ᱦᱮᱸ᱾ ᱫᱚᱢᱮ ᱜᱟᱱ ᱫᱚ ᱵᱟᱹᱧ ᱜᱟᱱ ᱫᱟᱲᱮᱭᱟᱜ ᱠᱟᱱᱟ᱾ ᱵᱚ, ᱟᱨ ᱫᱤᱞ ᱪᱟᱠᱷᱱᱟ ᱢᱮᱱᱟᱜ ᱵᱚ᱾ ᱠᱳᱱᱳ ᱵᱮᱯᱟᱨ ᱵᱟᱝ᱾ ᱱᱟᱥᱮᱱᱟᱜ ᱛᱮᱜᱮ ᱚ, ᱦᱮᱸ, ᱠᱳᱱᱳ ᱵᱮᱯᱟᱨ ᱵᱟᱝ᱾ ᱦᱮᱸ, ᱵᱟᱦ, ᱵᱟᱦ, ᱪᱚ, ᱪᱚ᱾ ᱫᱮᱞᱟ, ᱫᱮᱞᱟ, ᱫᱮᱞᱟ᱾ ᱦᱮᱸ, ᱪᱚ, ᱪᱚ᱾ ᱦᱮᱸ, ᱛᱚᱵᱮ ᱠᱟᱠᱟ, ᱦᱮᱸ᱾ ᱮᱠᱫᱚᱢ ᱵᱟᱛᱟᱣ ᱢᱮ ᱞᱟᱜᱟᱜ ᱵᱚ, ᱮᱠᱫᱚᱢ ᱵᱟᱛᱟᱣ ᱢᱮ ᱞᱟᱜᱟᱜ᱾ ᱦᱮᱸ, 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 ᱠᱟᱠᱟ, ᱛᱚᱵᱮ ᱤᱧ ᱫᱩᱧ ᱞᱟᱹᱭᱟ, ᱟᱢ ᱞᱮᱠᱟᱱ ᱢᱟᱹᱡᱷᱤ ᱱᱚᱣᱟ ᱟᱵᱚ ᱠᱷᱮᱨᱣᱟᱲ ᱥᱟᱶᱛᱟ ᱨᱮ ᱟᱹᱰᱤ ᱟᱹᱰᱤ ᱠᱚ ᱡᱟᱱᱟᱢ ᱠᱚᱜ ᱢᱟ ᱵᱚ, ᱟᱹᱰᱤ ᱟᱹᱰᱤ ᱠᱚ ᱡᱟᱱᱟᱢ ᱠᱚᱜ ᱢᱟ, ᱦᱮᱸ? ᱳᱦ, ᱪᱟᱸᱫᱚ ᱵᱚᱸᱜᱟ, ᱪᱮᱫ ᱞᱤᱧ ᱠᱟᱹᱭ ᱟᱠᱟᱫ ᱛᱮ ᱦᱚᱯᱚᱱ ᱮᱨᱟ ᱛᱮᱦᱮᱧ ᱟᱹᱞᱤᱧ ᱱᱚᱝᱠᱟ ᱱᱤᱱᱟᱹᱜ ᱩᱢᱮᱨ ᱨᱮ ᱟᱡᱛᱮ ᱥᱚᱝᱥᱟᱨᱮ ᱧᱟᱢᱟᱱᱟ᱾ ᱚᱱᱟ ᱨᱮᱦᱚᱸ ᱟᱹᱞᱤᱧᱟᱜ ᱠᱳᱱᱳ ᱟᱛᱳ ᱦᱚᱲ ᱪᱮᱛᱟᱱ ᱠᱳᱱᱳ ᱟᱹᱞᱤᱧ ᱪᱮᱛᱟᱱ ᱯᱟᱹᱛᱭᱟᱹᱣ ᱵᱟᱹᱱᱩᱜᱼᱟ᱾ ᱟᱹᱞᱤᱧ ᱨᱮᱱ ᱠᱩᱲᱤ ᱜᱤᱫᱽᱨᱟᱹ ᱛᱮᱦᱮᱧ ᱱᱩᱱ ᱫᱤᱱ ᱦᱮᱱᱟ ᱦᱩᱭᱱᱟ, ᱪᱮᱫ ᱞᱮᱠᱟ ᱢᱮᱱᱟᱭᱟ, ᱪᱮᱫ ᱞᱮᱠᱟ ᱵᱟᱹᱱᱩᱭᱟ, ᱠᱳᱱᱳ ᱠᱷᱚᱵᱚᱨ ᱜᱮ ᱵᱟᱹᱱᱩᱜᱼᱟᱱ᱾ ᱵᱟᱝ, ᱛᱮᱦᱮᱧ ᱫᱚ ᱚᱲᱟᱜ ᱮᱨᱟ ᱥᱟᱝ ᱡᱩᱠᱛᱤ ᱠᱟᱛᱮ ᱛᱮᱦᱮᱧ ᱫᱚ ᱟᱨᱚ ᱦᱤᱨᱤ ᱞᱤᱧ ᱪᱟᱞᱟᱜᱼᱟ, ᱦᱤᱨᱤ ᱞᱤᱧ ᱪᱟᱞᱟᱜᱼᱟ᱾ ᱦᱮᱴ! ᱥᱟᱭᱠᱮᱞ ᱥᱟᱰᱮ ᱠᱟᱱ ᱛᱤᱧᱟ, ᱛᱤᱨ ᱵᱟᱹᱵᱩ᱾ ᱜᱚ ᱫᱚ ᱵᱟᱹᱱᱩᱜ ᱛᱤᱭᱟ ᱛᱮ᱾ ᱦᱮ ᱵᱟᱹᱵᱩ, ᱟᱨᱚ ᱱᱤᱭᱟᱹ ᱵᱮᱯᱟᱨ ᱨᱮ ᱚᱠᱚᱭ ᱪᱚᱠᱚ ᱯᱷᱳᱱᱟ᱾ ᱦᱮᱞᱳ᱾ ᱩᱠᱩᱨᱤᱭᱟ? ᱦᱮ, ᱮ ᱪᱮᱫ ᱛᱮᱫᱚᱧ ᱩᱰᱩᱠ ᱠᱟᱱᱟ? ᱪᱮᱫ ᱪᱚᱢ ᱪᱤᱠᱟᱹᱭᱟ? ᱮᱱᱟᱱ ᱠᱷᱚᱱ ᱞᱮ ᱢᱮᱛᱟᱢ ᱠᱟᱱᱟ, ᱦᱮᱡ ᱛᱚᱢ, ᱦᱮᱡ ᱛᱚᱢ, ᱪᱮᱫ ᱪᱚ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱟᱨᱮ, ᱞᱚᱜᱚᱱ ᱦᱮᱡ ᱛᱚᱢ ᱢᱮᱥᱮ᱾ ᱞᱟᱸᱜᱟ ᱪᱟᱵᱟᱭᱮᱱᱟ᱾ ᱠᱟᱴᱟᱢ ᱢᱮᱛᱟᱢ ᱠᱟᱹᱱᱟᱹᱧ, ᱤᱧ ᱵᱟᱹᱦᱩ ᱟᱹᱣᱨᱤ ᱦᱤᱡᱩᱜ ᱛᱮ ᱤᱧ ᱪᱩᱠᱩ ᱪᱩᱠᱩ ᱥᱮᱫ ᱛᱮᱧ ᱩᱰᱩᱠ ᱠᱟᱱᱟ᱾ ᱪᱟᱞᱟᱜ ᱠᱟᱹᱱᱟᱹᱧ᱾ ᱦᱮ ᱵᱟᱹᱵᱩ, ᱠᱟᱛᱷᱟ ᱜᱮ ᱵᱟᱭ ᱵᱩᱡᱽ᱾ ᱚ, ᱟᱢ ᱠᱟᱱᱟᱢ? ᱤᱧ ᱠᱟᱹᱱᱟᱹᱧ, ᱟᱨ ᱚᱠᱟᱛᱮᱢ ᱪᱟᱞᱟᱜ ᱠᱟᱱᱟ ᱱᱩᱱᱟᱹᱜ ᱧᱤᱫᱟᱹ ᱫᱚ, ᱦᱮᱸ? ᱟᱹᱣᱨᱤᱢ ᱡᱟᱹᱯᱤᱫᱟ, ᱤᱧ ᱫᱚᱧ ᱡᱟᱹᱯᱤᱫ ᱠᱮᱫᱟ᱾ ᱦᱮᱸ ᱛᱚ, ᱤᱧ ᱡᱟᱹᱯᱤᱫ ᱠᱮᱫᱟᱢ ᱠᱚᱭᱚᱜ ᱟᱠᱟᱫᱟ, ᱟᱨ ᱚᱠᱟᱛᱮᱢ ᱪᱟᱞᱟᱜ ᱠᱟᱱᱟ ᱱᱩᱱᱟᱹᱜ ᱧᱤᱫᱟᱹ? ᱢᱟᱱᱮ, ᱤᱭᱟᱹᱛᱮ ᱪᱟᱞᱟᱜ ᱠᱟᱱᱟ, ᱤᱭᱟᱹᱛᱮ, ᱢᱟᱱᱮ, ᱦᱟᱱᱟ᱾ ᱪᱮᱫ ᱛᱮᱢ ᱢᱟᱱᱮ ᱢᱮᱱᱟ, ᱪᱮᱫ ᱛᱮ? ᱦᱟᱱᱮ ᱚᱱᱟ᱾ ᱚ, ᱚᱱᱟ ᱪᱷᱟᱹᱯᱨᱤ ᱨᱮᱢ ᱪᱟᱞᱟᱜ ᱠᱟᱱᱟ ᱵᱟᱝ? ᱦᱮᱸ᱾ ᱪᱟᱞᱟᱜ ᱫᱚ ᱵᱟᱝ ᱦᱩᱭᱩᱜᱼᱟ᱾ ᱦᱮᱸ, ᱦᱮᱸ, ᱦᱮᱸ᱾ ᱟᱸᱡᱚᱢ ᱢᱮ᱾ ᱦᱮᱸ, ᱱᱚᱝᱠᱟᱱ ᱚᱵᱚᱥᱛᱟ ᱨᱮ, ᱵᱟᱝ, ᱤᱧ ᱫᱚᱧ ᱢᱮᱛᱟᱢ ᱠᱟᱱᱟ ᱥᱮ ᱪᱟᱞᱟᱜ ᱫᱚ ᱵᱟᱝ ᱦᱩᱭᱩᱜᱼᱟ᱾ ᱟᱢ ᱫᱚ ᱫᱤᱱ ᱜᱮ ᱦᱚᱸᱜᱼᱚ ᱱᱚᱝᱠᱟᱱ ᱚᱵᱚᱥᱛᱟ ᱨᱮᱢ ᱵᱟᱹᱜᱤᱧ ᱠᱟᱱᱟ᱾ ᱟᱢᱟᱜ ᱫᱚ ᱵᱩᱡᱽ ᱥᱩᱡᱽ ᱫᱚ ᱦᱮᱱᱟᱜ ᱛᱟᱢᱟ ᱥᱮ ᱵᱟᱹᱱᱩᱜ ᱛᱟᱢᱟ ᱠᱟᱹᱴᱤᱡ ᱦᱚᱸ, ᱦᱮᱸ? ᱛᱤᱦᱤᱧ ᱛᱮ ᱡᱟᱹᱯᱤᱫ ᱢᱮ ᱫᱩ᱾ ᱟᱫᱚ ᱛᱤᱥ ᱵᱟᱹᱧ ᱵᱟᱹᱜᱤ ᱢᱮ ᱫᱩ᱾ ᱱᱚᱝᱠᱟᱱ ᱚᱵᱚᱥᱛᱟ ᱵᱟᱝ, ᱤᱧ ᱫᱚ ᱵᱟᱹᱧ ᱪᱟᱞᱟᱜ ᱦᱚᱪᱚ᱾ ᱯᱷᱟᱞᱛᱩ᱾ ᱪᱟᱞᱟᱜ ᱠᱟᱹᱱᱟᱹᱧ᱾ ᱵᱟᱝ, ᱢᱮᱛᱟᱢ ᱠᱟᱱᱟ ᱥᱮ ᱪᱟᱞᱟᱜ ᱫᱚ ᱵᱟᱝ ᱦᱩᱭᱩᱜᱼᱟ᱾ ᱛᱤᱦᱤᱧ ᱛᱮᱧ ᱪᱟᱞᱟᱜ, ᱟᱨ ᱡᱚᱠᱷᱚᱱ ᱡᱚᱛᱚᱣᱟᱜ ᱜᱮᱢ ᱵᱩᱡᱽ ᱠᱮᱫᱟ, ᱦᱮᱸ? ᱱᱚᱰᱮ ᱠᱷᱚᱡ ᱜᱮ ᱤᱧ ᱫᱚ ᱠᱟᱹᱴᱤᱡ ᱤᱧ ᱫᱮᱡ ᱩᱛᱟᱹᱨ ᱜᱚᱫ ᱞᱮᱱ ᱜᱮ, ᱦᱮᱸ? ᱢᱮᱛᱟᱢ ᱠᱟᱱ ᱥᱮ ᱪᱟᱞᱟᱜ ᱫᱚ ᱵᱟᱝ ᱦᱩᱭᱩᱜᱼᱟ, ᱚᱱᱟ ᱢᱮᱱᱟᱜ ᱫᱚ ᱵᱟᱢ ᱟᱸᱡᱚᱢᱟ ᱵᱟᱝ? ᱢᱮᱛᱟᱢ ᱠᱟᱹᱱᱟᱹᱧ, ᱪᱟᱞᱟᱜ ᱟᱹᱧ ᱟᱨᱤᱧ ᱦᱤᱡᱩᱜᱼᱟ, ᱛᱮᱦᱮᱧ ᱡᱟᱦᱟᱸ ᱛᱤᱥ ᱦᱚᱸ ᱵᱟᱹᱧ ᱪᱟᱞᱟᱜᱼᱟ᱾ ᱟᱞᱚᱢ ᱨᱟᱹᱜᱤ ᱦᱚᱪᱚᱧᱟ ᱵᱟᱝ᱾ ᱵᱟᱝ, ᱤᱧ ᱫᱚ ᱵᱟᱹᱧ ᱪᱟᱞᱟᱣ ᱦᱚᱪᱚ ᱟᱢᱟ, ᱚᱱᱠᱟ ᱢᱤᱫ ᱫᱤᱱ ᱞᱟᱹᱭ ᱛᱮᱢ ᱩᱰᱩᱠᱚᱜᱼᱟ ᱟᱨ ᱢᱚᱬᱮ ᱢᱟᱦᱟ ᱯᱚᱨ ᱚᱲᱟᱜ ᱮᱢ ᱵᱚᱞᱚᱜᱼᱟ, ᱤᱧ ᱫᱚ ᱵᱟᱹᱧ ᱪᱟᱞᱟᱣ ᱦᱚᱪᱚ ᱟᱢᱟ᱾ ᱤᱧ ᱨᱮᱱ ᱟᱭᱳ, ᱵᱟᱵᱟ, ᱵᱚᱠᱚ, ᱵᱚᱭᱦᱟ ᱚᱠᱚᱭ ᱵᱟᱠᱚ ᱢᱟᱱᱟᱣ ᱠᱟᱫᱤᱧᱟ, ᱟᱢ ᱛᱮᱜᱮ ᱟᱞᱚᱢ ᱪᱟᱞᱟᱜᱼᱟ, ᱟᱞᱚᱢ ᱪᱟᱞᱟᱜᱼᱟ᱾ ᱤᱧ ᱫᱚ ᱚᱠᱚᱭ ᱠᱚ ᱢᱟᱱᱟᱣ ᱠᱟᱜ ᱢᱮ ᱥᱮ ᱵᱟᱠᱚ ᱢᱟᱱᱟᱣ ᱠᱟᱜ ᱢᱮ, ᱤᱧ ᱫᱚ ᱚᱱᱟ ᱫᱚ ᱵᱟᱹᱧ ᱵᱩᱡᱟ᱾ ᱤᱧᱤᱧ ᱢᱮᱛᱟᱢ ᱠᱟᱱᱟ ᱪᱟᱞᱟᱣ ᱫᱚ ᱵᱟᱝ ᱦᱩᱭᱩᱜᱼᱟ᱾ ᱵᱚᱰᱚ ᱪᱟᱞᱟᱣ, ᱪᱟᱞᱟᱣ, ᱧᱮᱞ ᱢᱟ, ᱢᱤᱫ ᱛᱮ ᱢᱟ, ᱤᱭᱟᱹ ᱛᱮ ᱢᱟ, ᱪᱟᱞᱟᱣ, ᱤᱭᱟᱹ, ᱤᱧ ᱪᱟᱞᱟᱜ ᱤᱧ ᱢᱮᱱ ᱠᱟᱱᱟ᱾ ᱚᱱᱟ ᱢᱮᱛᱟᱢ ᱠᱟᱱᱟ ᱪᱟᱞᱟᱣ ᱫᱚ ᱵᱟᱝ ᱦᱩᱭᱩᱜᱼᱟ᱾ ᱪᱟᱞᱟᱜ ᱜᱤᱭᱟᱹᱧ᱾ ᱦᱮᱸ, ᱦᱮᱸ, ᱪᱟᱞᱟᱜ ᱢᱮ ᱛᱚ, ᱪᱟᱞᱟᱜ ᱢᱮ᱾ ᱛᱳᱨ ᱯᱟᱪᱷᱮ ᱪᱤᱠᱟᱹ ᱠᱟᱛᱮᱢ ᱥᱟᱥᱚᱱᱚᱜᱼᱟ ᱥᱮ ᱵᱟᱢ ᱥᱟᱥᱚᱱᱚᱜᱼᱟ, ᱚᱱᱟ ᱫᱚ ᱟᱢ ᱜᱮᱢ ᱵᱩᱡᱟ᱾ ᱴᱷᱮᱱᱴᱟᱨ ᱠᱚᱫᱚ ᱠᱷᱟᱹᱞᱤ ᱚᱱᱟ ᱢᱟᱱᱟ ᱞᱮᱠᱷᱟᱱ ᱛᱤ ᱜᱮ ᱞᱟᱦᱟᱜ ᱛᱟᱭᱟ᱾ ᱮ ᱫᱟᱫᱩ, ᱫᱟᱫᱩ, ᱮ ᱫᱟᱫᱩ, ᱫᱟᱫᱩ ᱭᱟ᱾ ᱠᱟᱞᱟ ᱟᱸᱡᱚᱢ ᱜᱮ ᱵᱟᱭ ᱫᱟ᱾ ᱮ ᱫᱟᱫᱩ, ᱫᱟᱫᱩ, ᱮ ᱫᱟᱫᱩ᱾ ᱪᱮᱫ ᱮᱢ ᱪᱤᱠᱟᱹᱭᱮᱫᱟ? ᱴᱷᱮᱲᱵᱮᱱ᱾ ᱦᱮᱸ, ᱟᱨ ᱟᱞᱚᱢ ᱢᱮᱱᱟ᱾ ᱠᱟᱹᱠᱤᱢᱟ ᱛᱟᱠᱚ ᱫᱚ ᱵᱟᱡᱟᱨ ᱠᱚ ᱪᱟᱞᱟᱣ ᱠᱟᱱᱟ ᱥᱮ? ᱦᱮᱸ, ᱟᱫᱚ ᱵᱟᱹᱱᱩᱜ ᱠᱚᱛᱮ, ᱚᱱᱮ ᱵᱟᱢ ᱧᱮᱞ ᱫᱟ, ᱚᱱᱮ ᱪᱮᱫ ᱞᱮᱠᱟ ᱞᱚᱞᱚ ᱞᱚᱞᱚ ᱠᱚ, ᱦᱮᱸ, ᱩᱱᱠᱩ ᱥᱤᱢ᱾ ᱦᱮᱸ, ᱟᱫᱚ ᱚᱱᱟᱜᱮ ᱠᱟᱹᱴᱤᱡ ᱚᱱᱟ ᱞᱚᱞᱚᱣᱟᱜ ᱤᱧ ᱢᱤᱫ ᱫᱷᱟᱨᱮ ᱠᱟᱜ ᱠᱟᱱᱟ, ᱦᱮᱸ᱾ ᱦᱮᱸ ᱥᱮ? ᱦᱮᱸ ᱫᱟᱫᱩ, ᱠᱟᱹᱠᱤᱢᱟ ᱛᱟᱠᱚ ᱫᱚ ᱛᱤᱥ ᱠᱚ ᱦᱤᱡᱩᱜᱼᱟ? ᱮ ᱴᱷᱮᱲᱢᱮ, ᱩᱱᱠᱩ ᱫᱚ ᱛᱤᱦᱤᱧ ᱵᱟᱠᱷᱟᱱ ᱜᱟᱯᱟ ᱠᱚ ᱦᱤᱡᱩᱜᱼᱟ, ᱦᱮᱸ ᱥᱮ? ᱦᱮᱸ ᱫᱟᱫᱩ, ᱟᱯᱮ ᱫᱚ ᱢᱟᱹᱭ ᱯᱮ ᱟᱹᱜᱩ ᱠᱚᱣᱟ ᱥᱮ ᱵᱟᱹᱦᱩ ᱯᱮ ᱟᱹᱜᱩ ᱠᱚᱣᱟ? ᱮ ᱴᱷᱮᱲᱢᱮ, ᱚᱱᱟ ᱠᱟᱛᱷᱟ ᱫᱚ ᱪᱤᱠᱟᱹᱧ ᱞᱟᱹᱭ ᱠᱮᱭᱟ? ᱦᱮᱸ᱾ ᱛᱚᱵᱮ ᱵᱷᱟᱹᱭ, ᱦᱮᱸ᱾ ᱵᱟᱡᱟᱨ ᱠᱚ ᱪᱟᱞᱟᱣ ᱟᱠᱟᱱ ᱨᱮᱫᱚ, ᱟᱸᱡᱚᱢ, ᱟᱸᱡᱚᱢ ᱢᱮ᱾ ᱵᱟᱡᱟᱨ ᱠᱚ ᱪᱟᱞᱟᱣ ᱟᱠᱟᱱ ᱨᱮᱫᱚ ᱢᱟᱹᱭ ᱵᱟᱠᱷᱟᱡ ᱵᱟᱹᱵᱩ ᱡᱟᱦᱟᱱᱤᱡ ᱜᱮᱞᱮ ᱟᱹᱜᱩ ᱠᱤᱱᱟᱹ᱾ ᱦᱮᱸ ᱥᱮ? ᱦᱮᱸ᱾ ᱮ ᱰᱷᱮᱢᱮᱧ᱾ ᱪᱮᱫ? ᱡᱩᱫᱤ ᱢᱟᱹᱭ ᱞᱮ ᱟᱹᱜᱩᱭᱮᱭᱟ, ᱦᱮᱸ᱾ ᱛᱟᱦᱞᱮ ᱠᱷᱟᱱ ᱪᱮᱫ ᱤᱧ ᱦᱟᱛᱟᱣᱟᱭᱟ ᱵᱟᱲᱟᱭᱟᱢ? ᱪᱮᱫ ᱮᱢ ᱦᱟᱛᱟᱣᱟᱭᱟ? ᱦᱟᱛᱟᱣᱟᱭᱟᱹᱧ, ᱦᱟᱛᱟᱣᱟᱭᱟᱹᱧ᱾ ᱮᱠᱫᱚᱢ ᱯᱳᱭᱞᱳ ᱨᱮᱜᱮ ᱢᱟᱨᱟᱝ ᱩᱛᱟᱹᱨ ᱫᱷᱟᱯ ᱫᱷᱟᱯᱟ ᱯᱷᱤᱛᱟᱹᱧ ᱦᱟᱛᱟᱣᱟᱭᱟ᱾ ᱦᱚᱸᱜᱼᱚ ᱱᱚᱜᱼᱚ ᱱᱚᱣᱟ ᱢᱟᱨᱟᱝ ᱢᱟᱨᱟᱝ ᱩᱛᱟᱹᱨ ᱮᱠᱫᱚᱢ᱾ ᱟᱨ ᱦᱚᱸᱜᱼᱚ ᱱᱚᱰᱮ ᱢᱟᱨᱟᱝ ᱩᱛᱟᱹᱨ ᱫᱚᱞᱚᱜ ᱫᱚᱞᱚᱜ ᱮ ᱵᱟᱦᱟ ᱠᱚᱜ ᱛᱤᱧᱟᱹ, ᱦᱮᱸ᱾ ᱟᱨ ᱮ ᱱᱟ, ᱟᱢᱟᱜ ᱫᱟᱢᱪᱤ ᱨᱮ ᱪᱮᱫ ᱪᱮᱞᱟᱝ ᱵᱷᱤᱛᱤᱨ ᱜᱮ ᱢᱮᱱᱟᱜ ᱟᱠᱟᱫ ᱢᱮ? ᱦᱮᱸ, ᱟᱨ ᱟᱢ ᱫᱚᱧ ᱧᱮᱞ ᱟᱠᱟᱫ ᱛᱟᱢᱟ ᱦᱚᱸᱜᱼᱚ ᱱᱚᱝᱠᱟ, ᱦᱚᱸᱜᱼᱚ ᱱᱚᱝᱠᱟ ᱥᱤᱵ ᱠᱟᱹᱴᱩᱵ ᱞᱮᱠᱟ ᱦᱟᱱᱟ ᱥᱮ, ᱦᱚᱸᱜᱼᱚ ᱱᱟ, ᱚᱱᱟ ᱪᱮᱫ ᱱᱟ, ᱚᱱᱟ? Hair belt. Hair belt, hair belt. ᱟᱢᱟᱜ ᱫᱚ ᱱᱟᱱᱦᱟ ᱥᱮ, ᱦᱮᱸ ᱥᱮ? ᱤᱧ ᱫᱚ ᱱᱚᱝᱠᱟᱱᱟᱜ ᱤᱧ ᱦᱟᱛᱟᱣᱟ, ᱛᱚ ᱱᱚᱝᱠᱟᱱᱟᱜ᱾ ᱡᱮᱢᱚᱱ ᱯᱩᱸᱰ ᱠᱟᱹᱴᱩᱵ ᱠᱚ ᱥᱟᱨ ᱛᱟᱦᱮᱱ ᱛᱟᱢᱟ᱾ ᱯᱩᱸᱰ ᱠᱟᱹᱴᱩᱵ? ᱦᱚᱸ᱾ ᱟᱨ ᱦᱚᱸᱜᱼᱚ ᱱᱟ ᱯᱷᱩᱯᱲᱟᱹ ᱥᱟᱺᱦᱤᱡ ᱵᱟᱦᱟ ᱛᱟᱦᱮᱱ ᱛᱟᱭ ᱢᱟ᱾ ᱟᱨ ᱟᱢ ᱫᱚ ᱛᱚᱲᱟᱧ ᱧᱮᱞ ᱟᱠᱟᱫ ᱛᱟᱢᱟ, ᱟᱢᱟᱜ ᱫᱚ ᱢᱤᱫ ᱫᱷᱟᱨ ᱛᱮ ᱡᱷᱤᱢᱤᱨ ᱢᱮᱱᱟᱜᱼᱟ ᱥᱮ? ᱢᱤᱫ ᱫᱷᱟᱨ ᱛᱮ? ᱤᱧ ᱫᱚ ᱱᱚᱝᱠᱟᱱᱟᱜ ᱛᱚᱲᱟᱧ ᱦᱟᱛᱟᱣᱟ, ᱛᱚ ᱱᱚᱝᱠᱟᱱᱟᱜ ᱛᱚᱲᱟ᱾ ᱦᱮᱸ᱾ ᱮᱠᱫᱚᱢ ᱢᱚᱬᱮ ᱛᱷᱟᱨ ᱛᱮ ᱡᱷᱤᱢᱨᱤ ᱛᱟᱦᱮᱱ ᱛᱟᱭ ᱢᱟ᱾ ᱢᱚᱬᱮ ᱛᱷᱟᱨ? ᱦᱚᱸ, ᱢᱚᱬᱮ ᱛᱷᱟᱨ ᱛᱮ᱾ ᱦᱮᱸ᱾ ᱳ ᱵᱟᱵᱟ ᱨᱮ, ᱛᱟᱨ ᱢᱚᱫᱽᱫᱷᱮ ᱦᱟᱛᱟᱣᱟᱭᱟ᱾ ᱦᱮᱸ᱾ ᱟᱨ ᱵᱟᱹᱵᱩ ᱠᱷᱟᱱ ᱫᱚ? ᱚ, ᱟᱨ ᱵᱟᱹᱵᱩ ᱠᱷᱟᱱ? ᱦᱮᱸ? ᱟᱨ ᱵᱟᱹᱵᱩ ᱠᱷᱟᱱ, ᱯᱳᱭᱞᱳ ᱨᱮᱜᱮ ᱢᱟᱨᱟᱝ ᱩᱛᱟᱹᱨ ᱫᱷᱟᱯ ᱫᱷᱟᱯᱟ ᱴᱩᱯᱤᱧ ᱦᱟᱛᱟᱣᱟᱭᱟ᱾ ᱫᱷᱟᱯ ᱫᱷᱟᱯᱟ? ᱚ, ᱢᱟᱨᱟᱝ ᱩᱛᱟᱹᱨ ᱫᱚ ᱥᱟᱦᱮᱵ ᱞᱮᱠᱟ ᱧᱮᱞᱚᱜ ᱛᱤᱧ ᱢᱟ᱾ ᱦᱮᱸ, ᱟᱨ ᱤᱭᱟᱹ ᱱᱟ, ᱚᱸᱰᱮ ᱠᱚ ᱞᱟᱜᱟᱣᱟ ᱦᱚᱸᱜᱼᱚ ᱱᱟ᱾ ᱰᱷᱩᱢᱵᱟᱹ ᱪᱚᱥᱢᱟ? ᱦᱳᱭ, ᱦᱳᱭ, ᱰᱷᱩᱢᱵᱟᱹ ᱪᱚᱥᱢᱟ ᱦᱟᱛᱟᱣᱟᱭᱟ, ᱰᱷᱩᱢᱵᱟᱹ ᱪᱚᱥᱢᱟ᱾ ᱦᱮᱸ, ᱟᱨ ᱟᱨ ᱱᱚᱝᱠᱟᱱᱟᱜ ᱡᱩᱛᱟᱹᱧ ᱦᱟᱛᱟᱣᱟᱭᱟ, ᱡᱮᱢᱚᱱ ᱯᱩᱱ ᱠᱟᱹᱴᱩᱵ ᱩᱥᱩᱞ ᱛᱟᱦᱮᱱ ᱢᱟ᱾ ᱯᱩᱱ ᱠᱟᱹᱴᱩᱵ? ᱯᱩᱱ ᱠᱟᱹᱴᱩᱵ ᱩᱥᱩᱞ ᱛᱟᱦᱮᱱ ᱢᱟ᱾ ᱡᱩᱫᱤ ᱪᱷᱮᱯᱨᱮ ᱧᱚᱜ ᱮ ᱛᱟᱦᱮᱱ ᱨᱮᱦᱚᱸ ᱠᱟᱹᱴᱤᱡ ᱪᱷᱟᱹᱲ ᱫᱚ ᱧᱮᱞᱚᱜ ᱛᱤᱧ ᱢᱟ᱾ ᱮ ᱴᱷᱮᱲᱢᱮ᱾ ᱦᱮᱸ᱾ ᱟᱫᱚ ᱡᱚᱠᱷᱚᱱ ᱜᱚᱲᱚᱢᱤᱧ ᱠᱩᱲᱤ, ᱢᱟᱱᱮ ᱟᱢ ᱵᱩᱦᱤ, ᱡᱚᱠᱷᱚᱱ ᱚᱱᱟ ᱛᱚᱲᱟ ᱦᱚᱨᱚᱜ ᱠᱟᱛᱮ ᱥᱮ ᱚᱱᱟ ᱠᱚ ᱦᱚᱨᱚᱜ ᱠᱟᱛᱮ ᱛᱟᱲᱟᱢ ᱵᱟᱝ? ᱦᱮᱸ᱾ ᱪᱮᱫ ᱞᱮᱠᱟ ᱛᱟᱲᱟᱢ ᱵᱟᱝ, ᱦᱮᱸ? ᱦᱮᱸ᱾ ᱪᱷᱩᱢᱵᱩᱠ, ᱮ ᱪᱷᱩᱢᱵᱩᱠ, ᱮ ᱪᱷᱩᱢᱵᱩᱠ᱾ ᱟᱨ ᱜᱚᱲᱚᱢᱤᱧ ᱠᱚᱲᱟ? ᱦᱮᱸ᱾ ᱜᱚᱲᱚᱢᱤᱧ ᱠᱚᱲᱟ ᱡᱚᱠᱷᱚᱱ ᱚᱱᱟ ᱠᱚ ᱡᱩᱛᱟᱹ ᱠᱚ ᱦᱚᱨᱚᱜ ᱠᱟᱛᱮ ᱛᱟᱲᱟᱢ ᱵᱟᱝ? ᱦᱮᱸ᱾ ᱮᱠᱫᱚᱢ ᱥᱟᱦᱮᱵ ᱞᱮᱠᱟ᱾ ᱥᱟᱦᱮᱵ ᱞᱮᱠᱟ? ᱟᱢ ᱥᱟᱦᱮᱵ ᱞᱮᱠᱟ᱾ ᱮ ᱠᱟᱴᱚᱯ, ᱮ ᱠᱟᱴᱚᱯ, ᱮ ᱠᱟᱴᱚᱯ᱾ ᱮ ᱫᱟᱫᱩ, ᱪᱚᱞᱚ ᱥᱮ ᱵᱟᱡᱟᱨ ᱞᱟᱝ ᱪᱟᱞᱟᱜ᱾ ᱠᱟᱠᱤ ᱢᱟ ᱫᱚᱭ ᱨᱩᱣᱟᱹᱜ ᱠᱟᱱᱟ ᱥᱮ᱾ ᱦᱮᱸ᱾ ᱤᱧ ᱫᱚ ᱞᱟᱹᱰᱩᱧ ᱟᱹᱜᱩ ᱠᱟᱫᱟ, ᱞᱟᱹᱰᱩᱧ ᱟᱹᱜᱩ ᱠᱟᱫᱮᱭᱟ᱾ ᱟᱪᱪᱷᱟ᱾ ᱟᱨᱮ ᱞᱟᱹᱭ ᱠᱟᱣᱫᱤᱧᱟ, ᱢᱟᱹᱭ ᱞᱮ ᱟᱹᱜᱩ ᱠᱚ ᱨᱮᱦᱚᱸ, ᱵᱟᱹᱵᱩ ᱞᱮ ᱟᱹᱜᱩ ᱠᱚ ᱨᱮᱦᱚᱸ, ᱦᱮᱸ᱾ ᱟᱢ ᱫᱚ ᱠᱤᱱ ᱫᱤᱫᱤᱭᱟᱢᱟ᱾ ᱦᱮᱸ ᱛᱚ ᱵᱟᱠᱷᱟᱱ ᱫᱚ᱾ ᱢᱚᱡᱽ ᱜᱮ ᱜᱟᱛᱮ ᱠᱤᱱ, ᱦᱮᱸ? ᱦᱮᱸ᱾ ᱟᱨ ᱜᱟᱛᱮ ᱜᱟᱛᱮ ᱥᱠᱩᱞ ᱪᱟᱞᱟᱜ ᱯᱮ᱾ ᱟᱪᱪᱷᱟ᱾ ᱟᱹᱰᱤ ᱥᱟᱺᱜᱤᱧ ᱥᱟᱸᱜᱮ ᱯᱟᱲᱟᱜ ᱯᱮ, ᱰᱟᱠᱛᱟᱨᱚᱜ ᱯᱮ, ᱢᱟᱥᱴᱟᱨᱚᱜ ᱯᱮ, ᱟᱨ ᱵᱟᱝᱠᱷᱟᱱ ᱚᱯᱷᱤᱥᱟᱨᱚᱜ ᱯᱮ᱾ ᱟᱪᱪᱷᱟ᱾ ᱟᱨ ᱰᱟᱠᱛᱟᱨ, ᱢᱟᱥᱴᱟᱨ, ᱚᱯᱷᱤᱥᱟᱨ ᱦᱩᱭ ᱞᱮᱱᱠᱷᱟᱱ, ᱦᱮᱸ᱾ ᱜᱟᱹᱰᱤ ᱛᱮ ᱜᱚᱴᱟ ᱵᱟᱡᱟᱨ ᱵᱟᱡᱟᱨ ᱞᱮ ᱫᱟᱬᱟᱱᱟ, ᱡᱚᱛᱚ ᱦᱚᱲ ᱠᱚᱠᱚᱭᱚᱜᱼᱟ ᱞᱮ᱾ ᱦᱮᱸ, ᱪᱮᱬᱮ᱾ ᱦᱮᱸ? ᱡᱚᱠᱷᱚᱱ ᱚᱱᱟ ᱠᱩᱭᱞᱟᱹᱯᱟᱞ ᱦᱟᱴ ᱥᱮᱫ ᱵᱟᱯᱮ ᱪᱟᱞᱟᱜ, ᱦᱮᱸ ᱥᱮ? ᱠᱩᱭᱞᱟᱹᱯᱟᱞ ᱥᱮᱫ᱾ ᱦᱮᱸ᱾ ᱮᱱᱟ ᱤᱧ ᱦᱚᱸ ᱛᱟᱭᱚᱢ ᱥᱤᱴ ᱨᱮ ᱫᱮᱡ ᱠᱟᱹᱧ ᱯᱮ᱾ ᱦᱮᱸ, ᱪᱮᱬᱮ᱾ ᱦᱮᱸ? ᱛᱟᱦᱞᱮ ᱟᱞᱮ ᱨᱮᱱ ᱠᱟᱹᱠᱤ ᱢᱟ ᱛᱟᱯᱮ ᱫᱚ ᱫᱚᱢᱮ ᱵᱮᱱ ᱜᱚᱞᱯᱷᱚᱭᱟ? ᱫᱚᱢᱮ ᱵᱮᱱ ᱜᱚᱞᱯᱷᱚᱭᱟ? ᱦᱮᱸ᱾ ᱟᱪᱪᱷᱟ, ᱟᱨ ᱞᱟᱹᱭ ᱢᱮᱥᱮ ᱪᱮᱫ ᱠᱚ ᱥᱮᱬᱟ ᱟᱠᱟᱫ ᱢᱮᱭᱟ? ᱟᱨ ᱥᱮᱨᱮᱧ ᱦᱚᱸᱭ ᱥᱮᱬᱟ ᱟᱠᱟᱫ ᱫᱤᱧᱟ᱾ ᱮᱱᱟ ᱥᱮᱨᱮᱧ ᱥᱮᱬᱟ ᱟᱠᱟᱫ ᱢᱮᱭᱟ? ᱥᱮᱨᱮᱧ ᱦᱚᱸ? ᱦᱮᱸ᱾ ᱮ ᱴᱷᱮᱲᱢᱮ, ᱫᱩᱠ ᱦᱚᱸ ᱫᱩᱠ ᱜᱮ ᱟᱨ ᱥᱩᱠ ᱦᱚᱸ ᱥᱩᱠ ᱜᱮ, ᱨᱟᱜ ᱦᱚᱸ ᱨᱟᱜ ᱜᱮ, ᱞᱟᱸᱫᱟ ᱦᱚᱸ ᱞᱟᱸᱫᱟ ᱜᱮ, ᱦᱮᱸ ᱵᱟᱝ ᱥᱮ? ᱟᱫᱚ ᱤᱧ ᱫᱚ ᱮᱠᱞᱟ ᱛᱟᱦᱮᱸ ᱛᱮ ᱛᱤᱧ ᱨᱟᱦᱟ ᱪᱟᱵᱟᱣ ᱠᱟᱱᱟ᱾ ᱦᱮᱸ᱾ ᱢᱟᱥᱮ ᱛᱟᱦᱞᱮ ᱥᱮᱨᱮᱧ ᱛᱟᱞᱟᱝ ᱢᱮ᱾ ᱦᱮᱸ ᱛᱚ ᱫᱟᱫᱟ, ᱜᱚᱲᱚ ᱢᱮ᱾ ᱳ ᱵᱟᱵᱟ ᱨᱮ, ᱤᱧ ᱠᱚᱢ ᱨᱩᱥᱤᱠᱟ ᱫᱚᱧ ᱵᱟᱝ ᱠᱟᱱᱟ᱾ ᱢᱟ ᱮᱦᱚᱵ ᱛᱟᱞᱟᱝ ᱢᱮᱥᱮ, ᱢᱟ᱾ ᱢᱟᱹᱭᱮ ᱛᱤᱧᱮ ᱦᱩᱭᱩᱜ ᱨᱮᱫᱚ ᱵᱟᱹᱡᱩ ᱡᱩᱯᱟ ᱡᱷᱚᱢᱚᱨ ᱛᱚᱲᱟ, ᱢᱟᱹᱭᱮ ᱛᱤᱧᱮ ᱦᱩᱭᱩᱜ ᱨᱮᱫᱚ ᱵᱟᱹᱡᱩ ᱡᱩᱯᱟ ᱡᱷᱚᱢᱚᱨ ᱛᱚᱲᱟ, ᱵᱟᱹᱵᱩ ᱛᱤᱧᱮ ᱦᱩᱭᱩᱜ ᱨᱮᱫᱚ ᱞᱤᱯᱷᱩᱨ ᱯᱟᱭᱜᱟᱱᱟ ᱫᱚ, ᱵᱟᱹᱡᱩ ᱡᱩᱯᱟ ᱡᱷᱚᱢᱚᱨ ᱛᱚᱲᱟ, ᱵᱟᱹᱵᱩ ᱛᱤᱧᱮ ᱦᱩᱭᱩᱜ ᱨᱮᱫᱚ ᱞᱤᱯᱷᱩᱨ ᱯᱟᱭᱜᱟᱱᱟ ᱫᱚ᱾ ᱢᱟᱹᱭᱮ ᱛᱤᱧᱮ ᱛᱟᱲᱟᱢ ᱨᱮᱫᱚ ᱵᱟᱹᱡᱩ ᱡᱩᱯᱟ ᱡᱷᱚᱢᱚᱨ ᱡᱷᱚᱢᱚᱨ, ᱢᱟᱹᱭᱮ ᱛᱤᱧᱮ ᱛᱟᱲᱟᱢ ᱨᱮᱫᱚ ᱵᱟᱹᱡᱩ ᱡᱩᱯᱟ ᱡᱷᱚᱢᱚᱨ ᱡᱷᱚᱢᱚᱨ, ᱵᱟᱹᱵᱩ ᱛᱤᱧᱮ ᱛᱟᱲᱟᱢ ᱨᱮᱫᱚ ᱞᱤᱯᱷᱩᱨᱩ ᱥᱟᱰᱮᱭᱟ᱾ ᱵᱟᱹᱡᱩ ᱡᱩᱯᱟ ᱡᱷᱚᱢᱚᱨ ᱡᱷᱚᱢᱚᱨ, ᱵᱟᱹᱵᱩ ᱛᱤᱧᱮ ᱛᱟᱲᱟᱢ ᱨᱮᱫᱚ ᱞᱤᱯᱷᱩᱨᱩ ᱥᱟᱰᱮᱭᱟ᱾ ᱮ ᱢᱟᱨᱟᱝᱵᱟ᱾ ᱟᱹᱰᱤ ᱥᱩᱵᱷᱚ ᱠᱷᱚᱵᱚᱨ, ᱥᱩᱵᱷᱚ ᱠᱷᱚᱵᱚᱨ, ᱵᱟᱵᱟ ᱵᱟᱡᱟᱨ ᱠᱷᱚᱱ ᱥᱩᱵᱷᱚ ᱠᱷᱚᱵᱚᱨ ᱟᱹᱜᱩ ᱠᱟᱫᱟ᱾ ᱮ ᱨᱟᱢᱫᱩ, ᱵᱟᱹᱦᱩ ᱪᱮᱫ ᱞᱮᱠᱟ ᱢᱮᱱᱟᱭᱟ? ᱵᱟᱹᱦᱩ ᱪᱮᱫ ᱞᱮᱠᱟ ᱢᱮᱱᱟᱭᱟ? ᱵᱮᱴᱟ ᱫᱮ ᱵᱤᱴᱤ ᱪᱮᱫ ᱢᱮᱱᱟᱭᱟ? ᱰᱟᱹᱨ ᱫᱚ ᱮᱱᱟ᱾ ᱰᱟᱹᱨ ᱫᱚ ᱮᱱᱟ᱾ ᱫᱟᱨᱮ ᱩᱞᱴᱟᱹᱣ ᱮᱱᱟ᱾ ᱫᱟᱨᱮ ᱩᱞᱴᱟᱹᱣ ᱮᱱᱟ᱾ ᱵᱟᱹᱦᱩ ᱫᱚ, ᱵᱟᱹᱦᱩ ᱫᱚᱭ ᱜᱚᱡ ᱮᱱᱟ᱾ ᱞᱟᱹᱭ ᱛᱟᱭᱟ? ᱮ ᱨᱟᱢᱫᱩ, ᱮ ᱵᱟᱲᱟᱭᱟᱢ ᱨᱟᱢᱫᱩ, ᱵᱚᱠᱚᱢ ᱛᱟᱨᱟᱥ, ᱤᱧ ᱫᱚ ᱵᱟᱹᱧ ᱵᱟᱹᱱᱤᱡ ᱟᱹᱜᱩ ᱟᱫᱮ ᱨᱮᱦᱚᱸ ᱟᱡ ᱠᱩᱥᱤ ᱛᱮ ᱟᱹᱜᱩ ᱞᱮᱫᱮᱭᱟ᱾ ᱦᱚᱯᱚᱱ ᱮᱨᱟᱧ ᱵᱟᱹᱱᱩᱜ ᱠᱚᱛᱤᱧ ᱛᱮ ᱟᱹᱠᱤᱱᱟᱜ ᱥᱩᱠ ᱥᱟᱶᱟᱭ ᱞᱟᱹᱜᱤᱫ ᱡᱳᱨ ᱛᱮ ᱛᱤᱧ ᱟᱛᱟᱝ ᱫᱟᱨᱟᱢ ᱞᱮᱫᱮᱭᱟ ᱨᱟᱢᱫᱩ᱾ ᱢᱟᱨᱟᱝᱵᱟ᱾ ᱦᱚᱯᱚᱱ ᱮᱨᱟᱧ ᱵᱟᱹᱱᱩᱜ ᱠᱚᱛᱤᱧ ᱛᱮ ᱤᱧᱟᱹᱜ ᱠᱚᱲᱟᱢ ᱠᱚᱪᱟ ᱨᱮ ᱴᱷᱟᱶ ᱤᱧ ᱮᱢᱟᱫᱮ ᱛᱟᱦᱮᱱᱟ᱾ ᱢᱮᱱᱠᱷᱟᱱ ᱚᱱᱟ ᱫᱚ ᱪᱮᱫ ᱪᱤᱠᱟᱹᱭᱮᱱᱟ ᱨᱟᱢᱫᱩ, ᱚᱱᱟ ᱫᱚ ᱪᱮᱫ ᱪᱤᱠᱟᱹᱭᱮᱱᱟ? ᱢᱟᱨᱟᱝᱵᱟ᱾ ᱵᱟᱲᱟᱭᱟᱢ ᱨᱟᱢᱫᱩ, ᱤᱧ ᱟᱭᱳ ᱵᱟᱵᱟ, ᱤᱧ ᱟᱭᱳ ᱵᱟᱵᱟ ᱤᱱᱟᱹ ᱠᱷᱟᱹᱛᱤᱨ ᱠᱤᱱ ᱜᱚᱡ ᱵᱟᱹᱜᱤ ᱠᱟᱫᱤᱧᱟ ᱨᱟᱢᱫᱩ᱾ ᱟᱢ ᱫᱟᱫᱩ ᱜᱮ ᱱᱤᱡᱮᱨ ᱜᱤᱫᱟᱹᱨ ᱞᱮᱠᱟ ᱢᱚᱱᱮ ᱠᱟᱛᱮ ᱦᱮᱢ ᱦᱚᱵᱚᱨ ᱦᱟᱨᱟ ᱵᱩᱨᱩ ᱠᱟᱛᱮ ᱟᱢ ᱢᱟᱨᱟᱝ ᱟᱹᱜᱩ ᱫᱤᱧ ᱛᱟᱦᱮᱱᱟ᱾ ᱢᱮᱱᱠᱷᱟᱱ ᱟᱯᱮ ᱠᱚ ᱟᱥᱤᱨᱵᱟᱫᱽ ᱛᱮ, ᱪᱟᱸᱫᱳᱣᱟᱜ ᱫᱟᱲᱮ ᱛᱮ, ᱜᱚᱲᱚ ᱫᱟᱲᱮ ᱛᱮ ᱩᱱᱤ ᱵᱚᱠᱚᱢ ᱛᱟᱨᱟᱥ ᱰᱤᱝᱜᱽᱨᱟᱹ ᱢᱟᱛᱟᱞ ᱞᱚᱢᱯᱚᱴ ᱵᱟᱹᱧ ᱵᱟᱜᱟᱣ ᱫᱟᱲᱮ ᱠᱟᱣᱫᱮ ᱨᱮᱦᱚᱸ, ᱥᱟᱱ ᱥᱚᱠᱟᱨ ᱥᱮᱨᱢᱟ ᱯᱩᱨᱟᱹ ᱡᱚᱢᱟᱜ ᱫᱚᱧ ᱡᱚᱜᱟᱣ ᱯᱩᱸᱡᱤ ᱠᱟᱣᱫᱮ ᱠᱟᱠᱟ᱾ ᱦᱮᱸ, ᱢᱟᱨᱟᱝᱵᱟ᱾ ᱢᱮᱱᱠᱷᱟᱱ ᱨᱟᱜ ᱨᱟᱜ ᱛᱤᱧ ᱛᱤᱸᱜᱤᱫᱚᱜᱼᱟ᱾ ᱢᱟᱨᱟᱝᱵᱟ᱾ ᱯᱷᱟᱸᱫᱟ ᱯᱷᱟᱸᱫᱟ ᱛᱤᱧ ᱜᱩᱡᱩᱜᱼᱟ᱾ ᱮᱱᱛᱮ ᱨᱮᱦᱚᱸ ᱫᱩᱠ ᱠᱷᱚᱱ ᱵᱟᱭ ᱩᱫᱷᱟᱹᱨ ᱠᱟᱫᱤᱧᱟ ᱪᱟᱸᱫᱳ᱾ ᱦᱮᱸ ᱨᱟᱢᱫᱩ, ᱵᱟᱲᱟᱭᱟᱢ, ᱥᱮᱛᱟᱜ ᱥᱤᱸᱜᱟᱹᱲ ᱪᱟᱸᱫᱳᱧ ᱡᱚᱦᱟᱨ ᱠᱟᱣᱫᱮᱭᱟ, ᱮ ᱪᱟᱸᱫᱳ ᱵᱚᱸᱜᱟ, ᱱᱚᱣᱟ ᱫᱩᱠ ᱯᱟᱯ ᱠᱷᱚᱱ ᱫᱚ ᱩᱫᱷᱟᱹᱨ ᱠᱤᱧ ᱢᱮ ᱪᱟᱸᱫᱳ᱾ ᱱᱤᱱ ᱩᱰᱤ ᱥᱩᱠ ᱤᱢᱟᱹᱧ ᱢᱮ, ᱱᱤᱱ ᱩᱰᱤ ᱥᱩᱠ᱾ ᱢᱮᱱᱠᱷᱟᱱ ᱨᱟᱜ ᱨᱟᱜ ᱛᱮ ᱯᱷᱟᱸᱫᱟ ᱯᱷᱟᱸᱫᱟ ᱛᱮ ᱨᱮᱦᱚᱸ ᱤᱧ ᱠᱤᱱᱟᱹᱨ ᱵᱟᱹᱧ ᱧᱟᱢ ᱟᱠᱟᱫᱟ᱾ ᱡᱷᱟᱨᱱᱟ ᱫᱟᱜ ᱞᱮᱠᱟ ᱢᱮᱫ ᱫᱟᱜ ᱡᱚᱨᱚ ᱟᱠᱟᱱ ᱛᱤᱧᱟᱹ᱾ ᱫᱤᱲᱢᱤ ᱛᱮ ᱛᱮᱞ ᱟᱠᱟᱱ ᱞᱮᱠᱟ ᱛᱚ ᱠᱤᱨᱤᱧ᱾ ᱢᱚᱱᱮ ᱡᱤᱣᱤ ᱠᱮᱴᱮᱡ ᱢᱮ, ᱢᱟᱨᱟᱝᱵᱟ᱾ ᱟᱪᱪᱷᱟ ᱫᱚ ᱵᱟᱭ ᱩᱫᱷᱟᱹᱨ ᱠᱟᱫᱤᱧᱟ ᱠᱟᱠᱟ᱾ ᱮ ᱠᱟᱠᱟ, ᱮ ᱱᱩᱭ ᱟᱢᱤᱡ ᱦᱚᱯᱚᱱ ᱮᱨᱟᱢ ᱟᱡ ᱠᱟᱹᱠᱤᱢᱟ ᱴᱷᱮᱱ ᱪᱟᱞᱟᱜ ᱞᱟᱹᱜᱤᱫ ᱫᱚᱢᱮ ᱡᱤᱣᱤ ᱨᱟᱜ ᱮᱫ ᱛᱟᱭᱟ᱾ ᱵᱟᱝᱟ, ᱵᱟᱝᱟ, ᱢᱟᱨᱟᱝᱵᱟ, ᱡᱚᱛᱚ ᱪᱟᱵᱟ ᱟᱠᱟᱱᱟ, ᱢᱟᱨᱟᱝᱵᱟ᱾ ᱩᱱᱤ ᱫᱚ ᱟᱵᱚ ᱵᱟᱹᱜᱤ ᱠᱟᱛᱮ ᱨᱮ ᱪᱟᱞᱟᱣ᱾ ᱵᱟᱝᱟ ᱨᱟᱢᱫᱩ, ᱵᱟᱝᱟ᱾ ᱱᱤᱛᱚᱜ ᱤᱧᱟᱹᱜ ᱦᱚᱲᱢᱚ ᱨᱮ ᱫᱟᱲᱮ ᱡᱚᱛᱚᱱ ᱡᱚᱜᱟᱣ ᱠᱟᱛᱮᱧ ᱫᱚᱦᱚ ᱠᱟᱫᱟ᱾ ᱤᱧ ᱟᱭᱳ ᱵᱟᱵᱟ ᱡᱟᱦᱟᱸ ᱨᱮᱧ ᱴᱷᱟᱶ ᱟᱠᱟᱫ ᱠᱤᱱᱟᱹ, ᱤᱧᱟᱹᱜ ᱛᱟᱨᱮᱱ ᱨᱮ ᱜᱚᱜ ᱟᱹᱜᱩ ᱠᱟᱛᱮ ᱚᱸᱰᱮ ᱤᱧ ᱴᱷᱟᱶ ᱠᱟᱭᱟ᱾ ᱮ ᱴᱷᱮᱲ ᱢᱮ, ᱟᱢ ᱠᱟᱹᱠᱤᱢᱟ ᱞᱟᱹᱜᱤᱫ ᱞᱟᱹᱰᱩᱢ ᱦᱟᱛᱟᱣ ᱠᱟᱫᱟ᱾ ᱟᱢ ᱠᱟᱹᱠᱤᱢᱟ ᱞᱟᱹᱜᱤᱫ ᱧᱮᱞ ᱞᱟᱝ ᱪᱟᱞᱟᱜᱼᱟ᱾ ᱮ ᱪᱚᱞᱚ ᱴᱷᱮᱲ ᱢᱮ, ᱪᱚᱞᱚ ᱦᱟᱥᱯᱟᱛᱟᱞ ᱞᱟᱝ ᱪᱟᱞᱟᱜᱼᱟ ᱴᱷᱮᱲ ᱢᱮ᱾ ᱮ ᱪᱚᱞᱚ, ᱮ ᱪᱚᱞᱚ᱾ ᱵᱟᱝᱟ᱾ ᱟᱹᱞᱤᱧ ᱫᱚ ᱪᱟᱞᱟᱣ ᱦᱚᱪᱚ ᱞᱤᱧ ᱵᱮᱱ ᱠᱟᱱ᱾ ᱟᱹᱞᱤᱧ ᱫᱚ ᱢᱮᱫ ᱛᱮᱞᱤᱧ ᱧᱮᱞᱟ᱾ ᱟᱹᱞᱤᱧ ᱪᱟᱞᱟᱜ ᱜᱮᱭᱟ᱾ ᱵᱟᱝᱟ, ᱵᱟᱝᱟ, ᱪᱟᱞᱟᱣ ᱦᱚᱪᱚ ᱞᱤᱧ ᱵᱮᱱ ᱠᱟᱱ᱾ ᱟᱹᱞᱤᱧ ᱫᱚᱞᱤᱧ ᱧᱮᱞ ᱜᱮᱭᱟ, ᱠᱟᱠᱟ, ᱧᱮᱞ ᱜᱮᱭᱟᱞᱤᱧ᱾ ᱵᱟᱹᱵᱩ ᱮᱸᱜᱟᱛ! ᱱᱚᱣᱟ ᱫᱚ ᱪᱮᱫ ᱮᱢ ᱟᱹᱜᱩ ᱟᱹᱫᱤᱧ ᱵᱟᱹᱵᱩ ᱮᱸᱜᱟᱛ? ᱮᱠᱮᱱ ᱴᱚᱴᱭᱚ ᱜᱮᱢ ᱟᱹᱜᱩ ᱟᱹᱫᱤᱧ ᱫᱚ ᱜᱚ᱾ ᱵᱟᱵᱟ, ᱩᱠᱩᱨ ᱥᱟᱞᱵᱟ ᱠᱤᱢᱤ, ᱵᱟᱹᱧ ᱵᱟᱧᱪᱟᱣ ᱫᱟᱲᱮᱭᱟᱫᱮᱭᱟ ᱜᱚ, ᱵᱟᱹᱧ ᱵᱟᱧᱪᱟᱣ ᱫᱟᱲᱮᱭᱟᱫᱮᱭᱟ᱾ ᱮ ᱵᱟᱵᱟ᱾ ᱮ ᱵᱟᱵᱟ᱾ ᱮ ᱵᱟ, ᱮ ᱵᱟ᱾ ᱮ ᱠᱟᱹᱠᱤᱢᱟ, ᱠᱟᱹᱴᱤᱡ ᱢᱚᱱᱮ ᱡᱤᱣᱤ ᱫᱚ ᱠᱮᱴᱮᱡ ᱢᱮᱥᱮ ᱠᱟᱹᱠᱤᱢᱟ᱾ ᱪᱮᱫ ᱞᱮᱠᱟᱢ ᱵᱩᱡᱷᱟᱹᱣᱮᱜᱼᱟ? ᱠᱟᱹᱠᱤᱢᱟ, ᱮ ᱠᱟᱹᱠᱤᱢᱟ, ᱠᱟᱹᱠᱤᱢᱟ, ᱠᱟᱹᱴᱤᱡ ᱫᱚ ᱥᱚᱠᱛᱚᱭ ᱢᱮᱥᱮ ᱢᱚᱱᱮ ᱡᱤᱣᱤ ᱫᱚ ᱠᱟᱹᱠᱤᱢᱟ᱾ ᱪᱮᱫ ᱞᱮᱠᱟᱢ ᱵᱩᱡᱷᱟᱹᱣᱮᱫ ᱠᱟᱹᱠᱤᱢᱟ? ᱞᱟᱹᱭ ᱢᱮᱥᱮ ᱠᱟᱹᱠᱤᱢᱟ, ᱪᱮᱫ ᱞᱮᱠᱟᱢ ᱵᱩᱡᱷᱟᱹᱣᱮᱫ? ᱥᱮ ᱰᱟᱠᱛᱟᱨ ᱴᱷᱮᱱᱤᱧ ᱪᱟᱞᱟᱜ? ᱰᱟᱠᱛᱟᱨᱤᱧ ᱟᱹᱜᱩᱭᱮᱭᱟ᱾ ᱵᱟᱯᱮ ᱵᱮᱨᱮᱫ᱾ ᱮ ᱜᱚ, ᱟᱢ ᱡᱩᱫᱤᱢ ᱡᱟᱦᱟᱸ ᱪᱤᱠᱟᱹ, ᱛᱟᱦᱞᱮ ᱫᱚ ᱚᱠᱚᱭ ᱦᱤᱞᱟᱹᱨᱤᱧ ᱛᱟᱦᱮᱱᱟ ᱜᱚ? ᱮ ᱵᱟᱹᱵᱩ ᱟᱯᱟ, ᱟᱢ ᱜᱮᱥᱮᱢ ᱞᱟᱹᱭ ᱞᱮᱜᱼᱟ, ᱜᱚᱲᱚᱢᱤᱧ ᱠᱩᱲᱤ ᱤᱫᱤ ᱦᱤᱡᱩᱜᱼᱟ᱾ ᱨᱟᱝ ᱛᱟᱢᱟ ᱥᱚᱱᱟ ᱛᱷᱟᱹᱨᱤ, ᱪᱟᱴᱠᱟ ᱨᱮ ᱜᱩᱞᱟᱹᱡ ᱵᱟᱹᱧ ᱨᱚᱦᱚᱭ᱾ ᱩᱰᱩᱠ ᱵᱚᱞᱚᱱᱮ ᱵᱟᱭ ᱛᱤᱧᱟᱹ᱾ ᱵᱟᱹᱵᱩ ᱟᱯᱟ, ᱟᱢ ᱜᱮᱥᱮᱢ ᱞᱟᱹᱭ ᱞᱮᱜᱼᱟ, ᱜᱚᱲᱚᱢᱤᱧ ᱠᱚᱲᱟ ᱡᱩᱫᱤ ᱦᱤᱡᱩᱜᱼᱟ, ᱵᱟᱦᱟ ᱵᱟᱸᱫᱮᱞᱟ ᱵᱟᱹᱨᱩ ᱥᱩᱠᱲᱟ, ᱠᱟᱰᱟ ᱜᱩᱯᱤ ᱜᱩᱯᱤ ᱛᱤᱨᱭᱟᱹ ᱞᱤᱧ ᱚᱨᱚᱝᱟ᱾ ᱥᱮᱫᱟᱭ ᱠᱟᱛᱷᱟ ᱠᱚ ᱩᱭᱦᱟᱹᱨ ᱠᱟᱛᱮ ᱤᱧᱟᱹᱜ ᱚᱱᱛᱚᱨ ᱡᱤᱣᱤ ᱟᱞᱚᱢ ᱦᱮᱰᱮᱡ ᱛᱤᱧᱟ ᱜᱚ᱾ ᱤᱧ ᱫᱚ ᱠᱚᱲᱟᱢ ᱠᱮᱪᱟᱜᱚᱜ ᱞᱮᱠᱟᱧ ᱵᱩᱡᱷᱟᱹᱣᱟ᱾ ᱤᱧ ᱫᱚ ᱤᱧᱟᱹᱜ ᱡᱚᱱᱚᱢ ᱫᱚ ᱜᱚᱡ ᱟᱨ ᱵᱟᱧᱪᱟᱣ ᱥᱚᱢᱟᱱ ᱠᱟᱛᱷᱟ ᱠᱟᱱᱟ ᱜᱚ, ᱥᱚᱢᱟᱱ ᱠᱟᱛᱷᱟ ᱠᱟᱱᱟ᱾ ᱟᱫᱚ ᱟᱞᱚᱢ ᱨᱟᱜᱟ ᱜᱚ᱾ ᱟᱢ ᱤᱧ ᱜᱟᱛᱮ ᱜᱚᱲᱚᱢ ᱦᱮᱡ ᱟᱠᱟᱱᱟ᱾ ᱵᱟᱹᱵᱩ ᱮᱜᱟ᱾ ᱚ ᱞᱚᱞᱚ᱾ ᱞᱟᱹᱭ ᱢᱮ ᱜᱚ, ᱪᱮᱫ ᱮᱢ ᱞᱟᱹᱭ ᱞᱟᱹᱜᱤᱫ ᱠᱟᱱᱟ? ᱞᱟᱹᱭ ᱢᱮ ᱪᱮ᱾ ᱢᱤᱫ ᱠᱟᱹᱴᱤᱡ ᱠᱷᱚᱱᱮᱢ ᱨᱟᱜ ᱟᱠᱟᱫᱟ᱾ ᱟᱫᱚ ᱟᱞᱚᱢ ᱨᱟᱜᱟ ᱜᱚ, ᱟᱢᱤᱡ ᱜᱟᱛᱮ ᱜᱚᱲᱚᱢ ᱦᱮᱡ ᱟᱠᱟᱱᱟ᱾ ᱟᱢ ᱦᱚᱸᱢ ᱨᱟᱜᱟ, ᱤᱧ ᱦᱚᱸᱧ ᱨᱟᱜᱟ᱾ ᱱᱩᱭ ᱫᱚ ᱨᱟᱜ ᱜᱮᱛᱚᱭ ᱥᱮᱬᱟᱭᱟ ᱜᱚ, ᱨᱟᱜ ᱜᱮᱛᱚᱭ ᱥᱮᱬᱟᱭᱟ᱾ ᱟᱯᱟᱛ ᱴᱷᱤᱠ ᱵᱟᱝ, ᱤᱧ ᱜᱟᱛᱮ ᱜᱚᱡ ᱵᱟᱹᱜᱤ ᱦᱚᱫᱮᱭᱟ᱾ ᱱᱩᱭ ᱫᱚ ᱚᱠᱚᱭ ᱦᱤᱨᱞᱟᱹ ᱨᱮᱭ ᱛᱟᱦᱮᱱᱟ ᱜᱚ? ᱚᱠᱚᱭ ᱦᱤᱨᱞᱟᱹ ᱨᱮᱭ ᱛᱟᱦᱮᱱᱟ? ᱜᱚ, ᱜᱚᱲᱚᱢ ᱠᱚᱲᱟ ᱫᱚ ᱛᱟᱨᱮᱱ ᱨᱮ ᱞᱟᱫᱮᱭᱮᱢ ᱜᱚ᱾ ᱫᱩᱠ ᱛᱟᱞᱟᱛᱮ ᱠᱟᱹᱴᱤᱡ ᱞᱟᱝ ᱪᱮᱨᱮᱡᱮᱭᱟ ᱜᱚ, ᱠᱟᱹᱴᱤᱡ ᱞᱟᱝ ᱪᱮᱨᱮᱡᱮᱭᱟ᱾ ᱦᱳ, ᱮ ᱦᱳ, ᱢᱟᱱᱣᱟ ᱦᱚᱯᱚᱱ, ᱦᱚᱦᱚ ᱥᱚᱨᱤᱱᱟ ᱫᱷᱩᱲᱤ ᱫᱷᱟᱹᱨᱛᱤ ᱨᱮ᱾ ᱮ ᱦᱳ, ᱮ ᱦᱳ, ᱢᱟᱱᱣᱟ ᱦᱚᱯᱚᱱ, ᱦᱚᱦᱚ ᱥᱚᱨᱤᱱᱟ ᱫᱷᱩᱲᱤ ᱫᱷᱟᱹᱨᱛᱤ ᱮ ᱫᱟᱫᱩ ᱵᱷᱟᱭ, ᱮ ᱜᱚᱜᱚ ᱫᱚ ᱩᱠᱩᱨᱤᱭᱟ? ᱮ ᱫᱟᱫᱩ ᱵᱷᱟᱭ, ᱮ ᱚᱠᱚᱭ ᱴᱷᱮᱱ ᱵᱟᱹᱱᱩᱭᱟ, ᱚᱠᱚᱭ ᱴᱷᱮᱱ ᱵᱟᱹᱱᱩᱭᱟ? ᱮ ᱫᱟᱫᱩ, ᱮᱭᱟ ᱚᱠᱚᱭ ᱜᱚᱜᱚ ᱢᱮᱱᱛᱮ ᱞᱟᱝ ᱦᱚᱦᱚᱭᱟ ᱫᱟᱫᱩ ᱵᱷᱟᱭ? ᱮ ᱫᱟᱫᱩ ᱵᱷᱟᱭ, ᱟᱵᱚ ᱤᱧ ᱞᱮᱠᱟ ᱪᱮᱫ ᱵᱷᱟᱜᱽᱜᱚ ᱟᱛᱮ ᱱᱚᱣᱟ ᱫᱷᱟᱹᱨᱛᱤ ᱨᱮᱢ ᱚᱥᱚᱨ ᱮᱱᱟ ᱫᱟᱫᱩ? ᱮ ᱴᱷᱮᱲᱢᱮ, ᱮ ᱴᱷᱮᱲᱢᱮ, ᱮ ᱴᱷᱮᱲᱢᱮ, ᱟᱢ ᱜᱮᱥᱮᱢ ᱠᱩᱞᱤ ᱞᱤᱫᱤᱧᱟ? ᱟᱢ ᱜᱮᱥᱮᱢ ᱠᱩᱞᱤ ᱞᱤᱫᱤᱧᱟ ᱵᱟᱡᱟᱨ ᱠᱷᱚᱱ ᱪᱤᱞᱤ ᱞᱮ ᱟᱹᱜᱩᱭᱟ ᱢᱮᱱᱛᱮ? ᱱᱚᱜᱼᱚᱭ ᱧᱮᱞ ᱢᱮ ᱴᱷᱮᱲᱢᱮ, ᱱᱚᱜᱼᱚᱭ ᱧᱮᱞ ᱢᱮ᱾ ᱵᱟᱹᱵᱩ ᱞᱮ ᱟᱹᱜᱩ ᱠᱟᱫᱮᱭᱟ, ᱵᱟᱹᱵᱩ᱾ ᱮ ᱴᱷᱮᱲᱢᱮ, ᱮ ᱴᱷᱮᱲᱢᱮ, ᱟᱞᱚᱢ ᱨᱟᱜᱟ ᱴᱷᱮᱲᱢᱮ, ᱟᱞᱚᱢ ᱨᱟᱜᱟ ᱴᱷᱮᱲᱢᱮ, ᱟᱞᱚᱢ ᱨᱟᱜᱟ᱾ ᱮ ᱴᱷᱮᱲᱢᱮ, ᱡᱟᱦᱟᱸ ᱛᱤᱥ ᱡᱟᱦᱟᱸ ᱨᱮᱞᱮ ᱡᱟᱶᱟᱭ ᱢᱮᱭᱟ, ᱱᱩᱭ ᱫᱚ ᱵᱟᱨᱮᱛᱚᱜ ᱮ ᱪᱟᱞᱟᱜᱼᱟ ᱴᱷᱮᱲᱢᱮ᱾ ᱛᱩᱠ ᱰᱟᱜᱮ ᱜᱚᱜᱟ᱾ ᱮ ᱴᱷᱮᱲᱢᱮ, ᱡᱚᱠᱷᱚᱱ ᱛᱩᱞᱩ ᱛᱩᱯᱩ ᱟᱫᱚᱨ ᱠᱟᱛᱮ ᱨᱚᱲᱮ ᱥᱮᱬᱟᱭᱟ, ᱱᱟᱥᱮ ᱥᱮ ᱛᱟᱲᱟᱢᱮ ᱥᱮᱬᱟᱭᱟ, ᱛᱤᱱᱟᱹᱜ ᱟᱫᱚᱨ ᱠᱟᱛᱮ ᱦᱚᱦᱚ ᱟᱢᱟ, ᱮ ᱫᱤᱫᱤ, ᱫᱤᱫᱤ ᱞᱮ, ᱮ ᱫᱮᱞᱟ ᱦᱮᱡ ᱢᱮ ᱫᱤᱫᱤ᱾ ᱤᱧ ᱜᱚᱜᱚ ᱫᱚ, ᱤᱧ ᱜᱚᱜᱚ ᱫᱚ ᱜᱚ᱾ ᱛᱤᱱᱟᱹᱜ ᱨᱟᱜᱟ, ᱛᱤᱱᱟᱹᱜ ᱦᱚᱦᱚ ᱟᱢᱟ᱾ ᱟᱭᱳ ᱵᱟᱵᱟ ᱠᱟᱛᱷᱟᱭ ᱠᱩᱞᱤ ᱢᱮᱭᱟ᱾ ᱪᱮᱫ ᱮᱢ ᱩᱛᱛᱚᱨᱟ ᱴᱷᱮᱲᱢᱮ, ᱪᱮᱫ ᱮᱢ ᱞᱟᱹᱭᱟ? ᱮ ᱴᱷᱮᱲᱢᱮ, ᱪᱮᱫ ᱮᱢ ᱞᱟᱹᱭᱟ? ᱮ ᱢᱟ, ᱵᱟᱭᱟ᱾ ᱮ ᱭᱳ, ᱭᱳ᱾ ᱮ ᱵᱟ, ᱵᱟᱹᱦᱩ ᱫᱚ ᱪᱤᱠᱟᱹ ᱠᱟᱱᱟ ᱵᱟ? ᱵᱟᱹᱦᱩ ᱫᱚ ᱪᱮᱫᱟᱜ ᱯᱩᱸᱰ ᱞᱩᱜᱽᱲᱤ ᱛᱮᱫᱚ ᱯᱮ ᱯᱚᱴᱚᱢ ᱠᱟᱫᱮᱭᱟ ᱵᱟ? ᱦᱮᱸ ᱵᱟ, ᱵᱟᱯᱮ ᱨᱚᱲ ᱠᱟᱱ ᱫᱚ ᱵᱟ? ᱪᱮᱫᱟᱜ ᱵᱟᱯᱮ ᱨᱚᱲ ᱠᱟᱱ ᱫᱚ? ᱨᱟᱦᱤ! ᱤᱧ ᱨᱮᱡ ᱠᱮᱫ ᱢᱮᱭᱟ, ᱟᱢ ᱡᱚᱲ ᱫᱮ, ᱤᱧ ᱨᱮᱡ ᱠᱮᱫ ᱢᱮᱭᱟ, ᱟᱢ ᱡᱚᱲ ᱫᱮ᱾ ᱮᱭ, ᱟᱢ ᱫᱚ ᱢᱟᱹᱱᱢᱤ ᱫᱚᱢ ᱵᱟᱝ ᱠᱟᱱᱟ, ᱢᱟᱹᱱᱢᱤ ᱫᱚᱢ ᱵᱟᱝ ᱠᱟᱱᱟ᱾ ᱟᱢ ᱫᱚ ᱫᱟᱹᱱᱢᱤ ᱠᱟᱱᱟᱢ᱾ ᱟᱢ ᱫᱚ ᱢᱤᱫ ᱢᱟᱨᱟᱝ ᱪᱚᱢᱨᱟᱡᱽ ᱠᱟᱱᱟᱢ, ᱪᱚᱢᱨᱟᱡᱽ᱾ ᱢᱟ ᱢᱤᱫ ᱫᱷᱟᱣ ᱨᱚᱲᱟᱹᱧ ᱢᱮ ᱨᱟᱦᱤ, ᱢᱟ ᱢᱤᱫ ᱫᱷᱟᱣ ᱨᱚᱲᱟᱹᱧ ᱢᱮ᱾ ᱭᱩ ᱜᱚ, ᱵᱟᱹᱦᱩ ᱫᱚ ᱵᱟᱭ ᱮ ᱵᱟᱱᱚ, ᱵᱟᱱᱚ᱾ ᱵᱟᱹᱱᱩᱜ᱾ ᱟᱨ ᱡᱟᱦᱟᱸᱭ ᱜᱤᱫᱟᱹᱨ ᱢᱮᱫ ᱨᱮ ᱢᱮᱫ ᱫᱟᱜ ᱵᱟᱝ ᱛᱟᱦᱮᱸ ᱠᱟᱱ ᱛᱟᱭᱟ, ᱡᱟᱦᱟᱸᱭ ᱜᱤᱫᱟᱹᱨ ᱫᱩᱠ ᱢᱮᱱᱛᱮ ᱵᱟᱭ ᱵᱩᱡᱷᱟᱹᱣᱮᱫ ᱛᱟᱭᱟ, ᱛᱮᱦᱮᱧ ᱩᱱᱤ ᱜᱤᱫᱟᱹᱨ ᱢᱮᱫ ᱫᱟᱜ ᱡᱚᱨᱚᱜ ᱠᱟᱱ ᱛᱟᱭᱟ᱾ ᱛᱷᱤᱨᱚᱜ ᱢᱮᱛᱟᱭ ᱢᱮ, ᱛᱷᱤᱨᱚᱜ ᱢᱮᱛᱟᱭ ᱢᱮ᱾ ᱵᱟᱵᱟ᱾ ᱛᱷᱤᱨᱚᱜ ᱢᱮᱛᱟᱭ ᱢᱮ᱾ ᱵᱟᱹᱦᱩ ᱫᱚ ᱵᱟᱝᱟ᱾ ᱪᱷᱟᱯᱚᱞ ᱮᱱᱮᱡ ᱫᱟᱲᱮ ᱢᱮ, ᱪᱷᱟᱯᱲᱤ ᱮᱱᱮᱡ ᱫᱟᱲᱮ ᱢᱮᱭᱟ, ᱴᱟᱴᱟ ᱴᱟᱴᱟ ᱠᱩᱲᱤ ᱜᱤᱫᱽᱨᱟᱹ᱾ ᱪᱷᱟᱯᱚᱞ ᱮᱱᱮᱡ ᱠᱚ ᱥᱟᱵ ᱠᱟᱱᱟ᱾ ᱵᱟᱦᱟ ᱞᱮᱠᱟ ᱵᱟᱪᱷᱟᱣ ᱠᱟᱛᱮ ᱢᱤᱫᱴᱟᱝ ᱨᱮ ᱡᱚᱢ ᱠᱚ, ᱡᱚᱢ ᱠᱚ᱾ ᱦᱮᱸ᱾ ᱦᱮᱸ, ᱱᱩᱭ ᱠᱟᱠᱟ᱾ ᱦᱮᱸ, ᱯᱟᱹᱣᱨᱟᱹᱢ ᱧᱩᱭᱮᱫᱟ ᱵᱮᱴᱟ? ᱦᱮᱸ, ᱤᱧ ᱫᱚᱧ ᱥᱤᱨᱟᱯ ᱛᱟᱨᱟᱢ ᱟᱹᱜᱩ ᱠᱟᱫᱮᱭᱟ ᱵᱟᱹᱵᱩ᱾ ᱦᱮᱸ, ᱯᱟᱹᱣᱨᱟᱹ? ᱦᱮᱸ, ᱟᱨ ᱪᱮᱫ ᱠᱚ ᱢᱮᱱᱟ? ᱦᱮᱸ, ᱪᱷᱚᱲᱟᱧ ᱡᱤᱞ ᱪᱟᱠᱷᱱᱟ᱾ ᱦᱮᱸ, ᱟᱨᱚ ᱛᱤᱨᱚᱝᱜᱟ ᱫᱤᱞᱨᱩᱵᱟ᱾ ᱵᱟᱦ, ᱵᱮᱴᱟ, ᱵᱟᱦ᱾ ᱮᱭᱟ, ᱮᱭᱟ, ᱟᱢ ᱢᱚᱛᱚ ᱜᱮ ᱱᱩᱱᱟᱹᱜ ᱜᱟᱱ ᱡᱤᱱᱤᱥᱮᱢ ᱡᱚᱢ ᱡᱚᱝᱚᱜ ᱠᱟᱱᱟ? ᱵᱟᱵᱟ᱾ ᱦᱮᱸ? ᱱᱩᱱᱟᱹᱜ ᱜᱟᱱ ᱡᱤᱱᱤᱥᱮᱢ ᱥᱚᱨᱚᱢ ᱡᱚᱝᱚᱜ ᱠᱟᱱᱟ? ᱮᱭᱟ, ᱦᱚᱛᱚ ᱵᱷᱟᱜᱟ᱾ ᱵᱟᱹᱦᱩ ᱥᱟᱹᱜᱩᱱ ᱴᱷᱤᱞᱤ, ᱥᱟᱹᱜᱩᱱ ᱦᱚᱲᱢᱚ ᱛᱟᱦᱮᱸ ᱨᱮ ᱢᱤᱫ ᱫᱤᱱ ᱜᱟᱱ ᱟᱯᱮᱞ ᱟᱝᱜᱩᱨᱮᱢ ᱟᱹᱜᱩ ᱟᱫᱮ ᱛᱟᱦᱮᱱᱟ᱾ ᱵᱟᱝ ᱵᱟᱵᱟ, ᱵᱟᱝ᱾ ᱛᱩᱯᱩᱱ ᱜᱷᱟᱴ ᱠᱷᱚᱱ ᱨᱟᱠᱟᱵ ᱠᱟᱛᱮ ᱪᱮᱫ ᱮ ᱚᱡᱚᱜ ᱮᱫᱟ ᱥᱮ ᱪᱮᱫ ᱵᱟᱝ, ᱢᱤᱫ ᱫᱤᱱ ᱜᱟᱱ ᱱᱟᱲᱠᱳᱞ ᱥᱩᱱᱩᱢ ᱠᱤᱨᱤᱧ ᱟᱫᱮ ᱛᱟᱦᱮᱱᱟ᱾ ᱵᱟᱦ ᱵᱮᱴᱟ, ᱵᱟᱦ᱾ ᱟᱢ ᱫᱚ ᱟᱢᱟᱜ ᱡᱤᱣᱤ ᱜᱮᱢ ᱧᱮᱞ ᱮᱫᱟ, ᱟᱢᱟᱜ ᱡᱤᱣᱤ ᱜᱮᱢ ᱫᱩᱞ ᱡᱚᱝᱟᱜ ᱠᱟᱱᱟ᱾ ᱮ ᱵᱮᱴᱟ, ᱱᱩᱭ ᱟᱢᱤᱡ ᱡᱤᱣᱤ ᱡᱩᱨᱤ ᱢᱮᱱᱫᱚ ᱤᱧᱤᱡ ᱚᱲᱟᱜ ᱞᱚᱠᱠᱷᱤ᱾ ᱮᱭᱟ, ᱱᱩᱭ ᱫᱚ ᱞᱚᱠᱠᱷᱤ ᱜᱮ ᱛᱟᱦᱮᱸ ᱠᱟᱱᱟ᱾ ᱮ ᱵᱮᱴᱟ, ᱟᱢ ᱞᱟᱹᱜᱤᱫ ᱥᱤᱨᱯᱟᱹᱭ ᱫᱚᱦᱚ ᱦᱚᱴᱚ ᱠᱟᱫᱟ ᱵᱮᱴᱟ, ᱟᱹᱰᱤ ᱥᱤᱨᱯᱟᱹ, ᱟᱹᱰᱤ ᱢᱟᱨᱟᱝ ᱥᱤᱨᱯᱟᱹ᱾ ᱮ ᱴᱷᱮᱱ ᱢᱮ᱾ ᱦᱮᱸ, ᱫᱷᱤᱨᱮ ᱫᱷᱤᱨᱮ᱾ ᱦᱮᱸ, ᱫᱷᱤᱨᱮ ᱫᱷᱤᱨᱮ᱾ ᱦᱮᱸ, ᱛᱟᱨᱟᱥ, ᱦᱮᱸ, ᱟᱞᱚᱢ ᱞᱟᱜᱟ ᱵᱮᱴᱟ᱾ ᱦᱮᱸ, ᱱᱟ, ᱟᱢᱟᱜ ᱥᱤᱨᱯᱟᱹ ᱛᱟᱢ᱾ ᱦᱮᱸ, ᱱᱟ᱾ ᱦᱮᱸ, ᱱᱩᱭ ᱫᱚ ᱪᱤᱞᱤᱢ ᱤᱢᱟᱹᱧ ᱠᱟᱱᱟ ᱵᱟᱵᱟ? ᱦᱮᱸ, ᱱᱩᱭ ᱫᱚ ᱟᱢᱤᱡ᱾ ᱟᱢ ᱫᱚ ᱱᱩᱭ ᱫᱚ ᱪᱤᱞᱤᱢ ᱤᱢᱟᱹᱧ ᱠᱟᱱᱟ? ᱦᱮᱸ, ᱱᱩᱭ ᱫᱚ ᱟᱢᱤᱡ ᱥᱳᱱᱟ ᱵᱮᱴᱟ, ᱟᱢᱟᱜ ᱢᱟᱭᱟᱝ ᱛᱮ ᱥᱤᱨᱡᱚᱱ ᱥᱳᱱᱟ ᱵᱮᱴᱟ᱾ ᱦᱮᱸ, ᱤᱧ ᱜᱤᱫᱽᱨᱟᱹ? ᱦᱮᱸ, ᱱᱩᱭ ᱟᱢᱤᱡ ᱜᱤᱫᱽᱨᱟᱹ᱾ ᱵᱟᱵᱟ, ᱱᱩᱭ ᱫᱚ ᱤᱧᱤᱡ ᱜᱤᱫᱽᱨᱟᱹ ᱫᱚ ᱛᱤᱥ ᱦᱚᱸ ᱵᱟᱭ ᱦᱩᱭ ᱫᱟᱲᱮᱭᱟᱜᱼᱟ ᱵᱟᱵᱟ᱾ ᱱᱩᱭ ᱫᱚ ᱵᱟᱭ ᱦᱩᱭ ᱫᱟᱲᱮᱭᱟᱜᱼᱟ᱾ ᱪᱤᱠᱟᱹᱛᱮ ᱵᱟᱭ ᱦᱩᱭᱩᱜᱼᱟ? ᱪᱤᱠᱟᱹᱛᱮ ᱵᱟᱭ ᱦᱩᱭᱩᱜᱼᱟ? ᱦᱮᱸ? ᱪᱤᱠᱟᱹᱛᱮ ᱵᱟᱭ ᱦᱩᱭᱩᱜᱼᱟ? ᱦᱮᱸ, ᱧᱮᱞᱮ ᱢᱮ ᱥᱮ ᱵᱟᱵᱟ, ᱧᱮᱞᱮ ᱢᱮ᱾ ᱫᱚᱢᱮ ᱥᱟᱹᱦᱤ ᱞᱟᱡ ᱛᱟᱭ, ᱥᱚᱥᱨᱚᱡ ᱠᱟᱰᱟ ᱞᱮᱠᱟ ᱡᱟᱸᱜᱟ ᱛᱟᱭ, ᱟᱨ ᱛᱟᱞᱮ ᱡᱚ ᱞᱮᱠᱟ ᱵᱚᱦᱚᱜ ᱛᱟᱭ᱾ ᱮᱭ ᱦᱚᱛᱚᱵᱷᱟᱜᱟ! ᱮᱭᱟ ᱪᱷᱟᱯᱨᱤ ᱟᱠᱷᱲᱟ ᱠᱷᱚᱱ 14 ᱵᱚᱪᱷᱚᱨ ᱩᱢᱮᱨ ᱨᱮᱢ ᱟᱸᱰᱩᱡ ᱟᱹᱜᱩ ᱠᱮᱫᱮᱭᱟ᱾ ᱮᱭᱟ 15 ᱵᱚᱪᱷᱚᱨ ᱵᱚᱭᱮᱥ ᱨᱮ ᱜᱤᱫᱟᱹᱨ ᱮᱸᱜᱟᱛ ᱮᱱᱟ᱾ ᱮᱭᱟ ᱩᱱᱤ ᱜᱤᱫᱽᱨᱟᱹ, ᱱᱩᱭ ᱮᱸᱜᱟᱛ ᱨᱮᱱ ᱜᱤᱫᱽᱨᱟᱹ ᱫᱚ ᱪᱮᱫ ᱞᱮᱠᱟᱱ ᱜᱤᱫᱽᱨᱟᱹ ᱠᱚ ᱡᱚᱱᱚᱢᱟᱭᱟ? ᱵᱚᱨᱚᱡ ᱥᱚᱨᱚᱡ ᱴᱷᱮᱱᱴᱟ ᱰᱚᱵᱤᱭᱟ ᱡᱟᱦᱟᱸ ᱪᱮᱫ ᱞᱮᱠᱟ ᱠᱚ ᱡᱚᱱᱚᱢᱟᱭᱟ? ᱦᱮᱸ, ᱪᱮᱫ ᱞᱮᱠᱟ ᱠᱚ ᱡᱚᱱᱚᱢᱟ? ᱮ ᱵᱮᱴᱟ, ᱟᱹᱰᱤ ᱱᱟᱯᱟᱭᱮᱢ ᱠᱟᱹᱢᱤ ᱠᱮᱫᱟ᱾ ᱮ ᱯᱟᱱᱚ, ᱢᱟ, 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 ᱵᱟᱹᱦᱩ ᱟᱜ ᱢᱮᱫ ᱚᱴᱟᱜ ᱢᱮᱥᱮ ᱢᱟ, ᱟᱨ ᱢᱟ ᱠᱟᱹᱴᱤᱡ ᱥᱚᱡᱷᱮ ᱢᱟ᱾ ᱢᱟ, ᱢᱟ, ᱪᱟᱬᱮ ᱥᱚᱡᱷᱮ ᱢᱮᱥᱮ, ᱢᱟᱥᱮ, ᱢᱟ, ᱥᱚᱡᱷᱮ ᱢᱮ᱾ ᱢᱟ, ᱵᱮᱴᱟ ᱵᱷᱟᱹᱜᱤ ᱠᱚᱛᱮ ᱠᱚᱭᱚᱜ ᱮᱭᱟ᱾ ᱮ ᱛᱟᱨᱟᱥ, ᱱᱮ ᱵᱮᱴᱟ, ᱱᱮ ᱥᱟᱵ ᱢᱮ᱾ ᱱᱮ, ᱮ ᱵᱮᱴᱟ, ᱢᱟ ᱚᱱᱟ ᱯᱟᱹᱣᱨᱟᱹ ᱵᱳᱛᱚᱞ ᱠᱚᱭᱚᱜ ᱛᱟᱢ᱾ ᱵᱷᱟᱹᱜᱤ ᱴᱷᱤᱠ ᱠᱚᱭᱚᱜ ᱢᱮ ᱵᱮᱴᱟ, ᱵᱷᱟᱹᱜᱤ ᱴᱷᱤᱠ ᱠᱚᱭᱚᱜ ᱢᱮ᱾ ᱟᱨ ᱟᱢᱤᱡ ᱡᱤᱣᱤ ᱡᱩᱨᱤ ᱠᱚᱭᱚᱜ ᱟᱭ ᱢᱮ᱾ ᱮᱭᱟ ᱛᱟᱨᱟᱥ, ᱚᱱᱟ ᱯᱟᱹᱣᱨᱟᱹ ᱵᱳᱛᱚᱞ ᱥᱚᱨᱮᱥ ᱧᱮᱞᱚᱜ ᱠᱟᱱᱟ ᱥᱮ ᱟᱢᱤᱡ ᱨᱤᱱᱤ ᱥᱚᱨᱮᱥ ᱧᱮᱞᱚᱜ ᱠᱟᱱᱟ? ᱟᱨᱮ ᱵᱮᱴᱟ, ᱢᱮᱱᱟᱜ ᱛᱟᱢᱟ ᱵᱮᱴᱟ᱾ ᱟᱨᱮ ᱱᱮ ᱥᱟᱵ ᱢᱮ ᱵᱮᱴᱟ᱾ ᱦᱮᱸ, ᱱᱮ ᱥᱟᱵ ᱢᱮ᱾ ᱦᱮᱸ, ᱱᱚᱣᱟ ᱴᱷᱚᱲᱟᱝ ᱡᱤᱞ ᱪᱟᱠᱷᱱᱟ ᱥᱟᱵ ᱢᱮ᱾ ᱱᱮ᱾ ᱢᱟ ᱵᱮᱴᱟ, ᱵᱷᱟᱹᱜᱤ ᱴᱷᱤᱠ ᱠᱚᱭᱚᱜ ᱢᱮ᱾ ᱵᱷᱟᱹᱜᱤ ᱴᱷᱤᱠ ᱱᱚᱣᱟ ᱴᱷᱚᱲᱟᱝ ᱡᱤᱞ ᱪᱟᱠᱷᱱᱟ ᱵᱮᱜᱮᱨᱟ ᱢᱮ᱾ ᱟᱨ ᱱᱩᱭ ᱟᱢᱤᱡ ᱥᱚᱱᱟ ᱵᱮᱴᱟ ᱠᱚᱭᱚᱜ ᱢᱮ᱾ ᱮᱭᱟ, ᱡᱤᱞ ᱪᱟᱠᱷᱱᱟ ᱥᱤᱵᱤᱞ ᱧᱮᱞᱚᱜ ᱠᱟᱱᱟ ᱥᱮ ᱟᱢᱨᱮᱱ ᱜᱤᱫᱟᱹᱨ ᱥᱤᱵᱤᱞ ᱧᱮᱞᱚᱜ ᱠᱟᱱᱟ? ᱵᱟᱵᱟ᱾ ᱱᱟ ᱵᱮᱴᱟ᱾ ᱱᱮ ᱵᱮᱴᱟ, ᱱᱚᱣᱟ ᱥᱟᱵ ᱢᱮ᱾ ᱦᱮᱸ, ᱱᱮ ᱟᱨᱚ ᱱᱚᱣᱟ ᱥᱟᱵ ᱢᱮ ᱵᱮᱴᱟ᱾ ᱦᱮᱸ, ᱢᱟ᱾ ᱢᱟ, ᱵᱷᱟᱹᱜᱤ ᱴᱷᱤᱠ ᱠᱚᱭᱚᱜ ᱢᱮ᱾ ᱟᱨ ᱱᱩᱭ ᱦᱚᱛᱚᱵᱷᱟᱜᱟ ᱟᱯᱩᱢ ᱵᱮᱜᱮᱨᱟᱭ ᱢᱮ᱾ ᱦᱚᱸᱜᱼᱚ ᱱᱚᱣᱟ ᱥᱤᱵᱤᱞᱟ ᱥᱮ ᱱᱚᱣᱟ ᱢᱤᱫ ᱦᱚᱛᱚᱵᱷᱟᱜᱟ ᱟᱯᱩᱢ ᱥᱤᱵᱤᱞᱟ? ᱵᱟᱵᱟ, ᱮᱠᱟᱞ ᱜᱮ᱾ ᱪᱟᱵᱟ ᱠᱮᱫᱟᱢ ᱵᱮᱴᱟ᱾ ᱪᱟᱵᱟ ᱠᱮᱫᱟᱢ᱾ ᱢᱤᱫ ᱢᱤᱫ ᱛᱮ ᱥᱟᱱᱟᱢᱟᱜ ᱮᱢ ᱪᱟᱵᱟ ᱩᱛᱟᱹᱨ ᱠᱮᱫᱟ ᱵᱮᱴᱟ᱾ ᱤᱧᱤᱡ ᱦᱚᱯᱚᱱ ᱮᱨᱟ ᱫᱚ ᱡᱟᱦᱟᱸ ᱞᱮᱠᱟ ᱠᱟᱛᱮ ᱪᱟᱞ ᱨᱩᱣᱟᱹᱲ ᱠᱟᱭ ᱛᱤᱧ ᱢᱮ᱾ ᱢᱮᱱᱠᱷᱟᱱ ᱛᱮᱦᱮᱧ ᱫᱚ ᱩᱠᱩᱨ ᱠᱚ ᱛᱟᱢ ᱟᱢᱨᱮᱱ ᱟᱹᱛᱩ ᱦᱚᱲ? ᱩᱠᱩᱨ ᱠᱚ ᱛᱟᱢ ᱟᱢᱨᱮᱱ ᱟᱹᱛᱩ ᱥᱳᱞᱳ ᱟᱱᱟ? ᱫᱮᱱ, ᱫᱮᱱ ᱮᱜᱨᱤᱢᱮᱱᱴ ᱯᱮᱯᱟᱨ ᱟᱹᱜᱩᱭ ᱛᱟᱢ᱾ ᱫᱮᱱ ᱥᱳᱭ ᱠᱟᱛᱮ ᱤᱧᱤᱡ ᱦᱚᱯᱚᱱ ᱮᱨᱟ ᱪᱟᱞ ᱨᱩᱣᱟᱹᱲ ᱠᱟᱭ ᱛᱤᱧ ᱢᱮ᱾ ᱪᱟᱞ ᱨᱩᱣᱟᱹᱲ᱾ ᱡᱟᱶᱟᱭ, ᱟᱵᱮᱱ ᱫᱚ ᱥᱟᱱᱟᱢᱟᱜ ᱵᱮᱱ ᱪᱟᱵᱟ ᱠᱮᱫ ᱛᱟᱹᱞᱤᱧᱟ ᱡᱟᱶᱟᱭ, ᱥᱟᱱᱟᱢᱟᱜ ᱵᱮᱱ ᱪᱟᱵᱟ ᱠᱮᱫ ᱛᱟᱹᱞᱤᱧᱟ᱾ ᱡᱟᱶᱟᱭ, ᱟᱵᱮᱱ ᱠᱤ ᱵᱟᱝ ᱵᱮᱱ ᱵᱟᱲᱟᱭᱟ? ᱴᱮᱞᱤᱫᱟ ᱩᱢᱮᱨ ᱨᱮ ᱩᱠᱩ ᱪᱩᱠᱩ ᱠᱷᱮᱞᱰᱩ ᱮᱱᱮᱡ ᱜᱮᱭᱟ, ᱢᱮᱱᱠᱷᱟᱱ ᱥᱤᱥ ᱦᱟᱹᱵᱤ ᱫᱚ ᱵᱟᱝᱟ᱾ ᱞᱮᱰᱩᱨ ᱟᱠᱟᱱ ᱨᱮᱫᱚ ᱢᱤᱫ ᱫᱤᱱ ᱫᱚ ᱞᱟᱰᱮᱨ ᱠᱚᱜ ᱜᱮᱭᱟ, ᱟᱨ ᱮᱱ ᱦᱤᱞᱳᱜ ᱫᱚ ᱟᱵᱮᱱ ᱜᱮᱵᱮᱱ ᱧᱟᱢ ᱠᱮᱭᱟ, ᱟᱵᱮᱱ ᱜᱮᱵᱮᱱ ᱧᱟᱢ ᱠᱮᱭᱟ᱾ ᱮᱭ ᱜᱟᱹᱞᱤᱢ ᱵᱟᱵᱟ, ᱮᱭ ᱜᱟᱹᱞᱤᱢ ᱟᱭᱳ, ᱟᱵᱮᱱ ᱵᱮᱱ ᱨᱟᱨᱟᱜ ᱠᱟᱱᱟ? ᱪᱮᱫ ᱪᱤᱠᱟᱹᱣ ᱠᱟᱱ ᱛᱟᱵᱮᱱᱟ, ᱦᱮᱸ? ᱚᱱᱟ ᱛᱮᱵᱮᱱ ᱨᱟᱨᱟᱜ ᱠᱟᱱᱟ? ᱡᱟ ᱪᱟᱞᱟᱣ ᱟᱢᱟ, ᱟᱹᱞᱤᱧᱟᱜ ᱜᱮ ᱪᱟᱞᱟᱣ ᱠᱟᱱ, ᱢᱮᱱᱠᱷᱟᱱ ᱟᱵᱮᱱ ᱫᱚ ᱪᱮᱫᱟᱜ ᱵᱮᱱ ᱨᱟᱨᱟᱜ ᱠᱟᱱᱟ? ᱮᱭ ᱜᱟᱹᱞᱤᱢ ᱵᱟᱵᱟ, ᱮᱭ ᱜᱟᱹᱞᱤᱢ ᱟᱭᱳ, ᱟᱹᱞᱤᱧ ᱠᱤᱞᱤᱧ ᱞᱟᱹᱭ ᱞᱟᱜᱼᱟ? ᱟᱹᱞᱤᱧ ᱨᱮᱱ ᱦᱚᱯᱚᱱ ᱮᱨᱟ ᱟᱵᱮᱱ ᱨᱮᱱ ᱦᱚᱯᱚᱱ ᱴᱷᱮᱱ ᱵᱟᱹᱞᱤᱧ ᱠᱷᱟᱴᱟᱣᱮᱭᱟ? ᱟᱹᱞᱤᱧ ᱠᱤᱞᱤᱧ ᱞᱟᱹᱭ ᱞᱟᱜᱼᱟ? ᱟᱹᱞᱤᱧ ᱨᱮᱱ ᱦᱚᱯᱚᱱ ᱮᱨᱟ ᱟᱵᱮᱱᱟᱜ ᱥᱚᱝᱥᱟᱨ ᱨᱮ ᱵᱟᱝ ᱮ ᱠᱷᱟᱴᱟᱣᱮᱭᱟᱞᱤᱧ? ᱢᱮᱱᱠᱷᱟᱱ ᱵᱟᱝ, ᱟᱹᱞᱤᱧ ᱫᱚᱞᱤᱧ ᱪᱟᱹᱭ ᱞᱟᱜᱼᱟ ᱥᱚᱢᱚᱭ, ᱚᱠᱛᱚ᱾ ᱮᱭ ᱢᱟᱹᱡᱷᱤ ᱵᱟ, ᱱᱚᱣᱟ ᱫᱚ ᱪᱮᱫ ᱪᱤᱠᱟᱹᱭᱮᱱᱟ? ᱟᱨ ᱱᱚᱝᱠᱟ ᱫᱚ ᱪᱮᱫᱟᱜ? ᱡᱟᱦᱟᱸᱭ ᱢᱟᱹᱡᱷᱤ ᱢᱤᱫᱴᱮᱱ ᱠᱩᱲᱤ ᱜᱤᱫᱽᱨᱟᱹ ᱵᱟᱝ ᱩᱢᱮᱨ ᱵᱟᱭ ᱛᱩᱞᱟᱹ ᱡᱚᱠᱷᱟ ᱫᱟᱲᱮᱭᱟᱜᱼᱟ, ᱡᱟᱦᱟᱸᱭ ᱢᱟᱹᱡᱷᱤ ᱢᱤᱫᱴᱮᱱ ᱠᱩᱲᱤ ᱜᱤᱫᱽᱨᱟᱹ ᱵᱟᱝ ᱦᱚᱲᱢᱚ ᱜᱚᱴᱷᱚᱱ ᱵᱟᱭ ᱪᱤᱱᱦᱟᱹᱯ ᱫᱟᱲᱮᱭᱟᱜᱼᱟ, ᱩᱱᱤ ᱫᱚᱭ ᱢᱟᱹᱡᱷᱤ ᱫᱚ ᱵᱟᱝ ᱠᱟᱱᱟ᱾ ᱩᱱᱤ ᱫᱚ ᱢᱤᱫ ᱢᱟᱨᱟᱝ ᱡᱚᱢᱨᱟᱡᱽ ᱠᱟᱱᱟᱭ᱾ ᱥᱟᱵᱟᱥ ᱵᱟᱹᱵᱩ, ᱥᱟᱵᱟᱥ᱾ ᱟᱹᱰᱤ ᱱᱟᱯᱟᱭ ᱠᱟᱛᱷᱟᱢ ᱢᱮᱱ ᱠᱟᱫᱟ, ᱟᱹᱰᱤ ᱡᱚᱛᱷᱟᱛ ᱠᱟᱛᱷᱟᱢ ᱢᱮᱱ ᱠᱟᱫᱟ᱾ ᱱᱩᱭ ᱫᱚ ᱢᱤᱫ ᱢᱟᱨᱟᱝ ᱡᱚᱢᱨᱟᱡᱽ ᱠᱟᱱᱟᱭ, ᱱᱩᱭ ᱫᱚ ᱢᱤᱫᱴᱮᱱ ᱥᱟᱶᱛᱟ ᱜᱟᱰᱨᱟ ᱠᱟᱱᱟᱭ, ᱱᱩᱭ ᱫᱚ ᱢᱤᱫᱴᱮᱱ ᱥᱟᱶᱛᱟ ᱦᱩᱛᱤ ᱠᱟᱱᱟᱭ᱾ ᱯᱟᱨᱜᱟᱱᱟ ᱵᱟᱵᱟ, ᱤᱠᱟᱹᱧ ᱢᱮ ᱯᱟᱨᱜᱟᱱᱟ ᱵᱟᱵᱟ᱾ ᱱᱮᱛᱟ ᱦᱚᱸ ᱢᱟᱹᱡᱷᱤ, ᱟᱢ ᱫᱚ ᱪᱮᱫ ᱞᱮᱠᱟᱱ ᱢᱟᱹᱡᱷᱤ? ᱟᱢ ᱫᱚ ᱚᱠᱟ ᱞᱮᱠᱟᱱ ᱢᱟᱹᱡᱷᱤ? ᱛᱮᱦᱮᱧ ᱦᱟᱹᱞᱤ ᱡᱟᱹᱞᱤ ᱠᱩᱲᱤ ᱜᱤᱫᱟᱹᱨ ᱱᱩᱭᱮᱢ ᱵᱟᱯᱞᱟ ᱫᱟᱲᱮᱭᱟᱫᱮᱭᱟ ᱪᱤᱠᱟᱹ ᱞᱮᱠᱟ ᱠᱟᱛᱮ? ᱚᱠᱟ ᱞᱮᱠᱟᱱ ᱟᱹᱱ ᱟᱹᱨᱤ ᱛᱮᱢ ᱵᱟᱯᱞᱟ ᱫᱟᱲᱮᱭᱟᱫᱮᱭᱟ? ᱦᱮᱸᱫᱟ ᱦᱳ ᱢᱟᱹᱡᱷᱤ, ᱟᱢ ᱫᱚ ᱪᱮᱫ ᱮᱢ ᱢᱚᱱᱮ ᱠᱮᱫᱟ? ᱟᱯᱮ ᱰᱤᱰᱤᱦᱟᱹᱛ ᱢᱟᱹᱡᱷᱤ ᱠᱚᱫᱚ ᱪᱮᱫ ᱢᱟᱹᱡᱷᱤᱜᱤᱨᱤ ᱯᱮ ᱩᱫᱩᱜ ᱫᱟ? ᱪᱮᱫ ᱢᱟᱹᱡᱷᱤᱜᱤᱨᱤ ᱯᱮ ᱩᱫᱩᱜ ᱫᱟ? ᱦᱮᱸᱫᱟ, ᱥᱚᱨᱠᱟᱨᱟᱜ ᱠᱟᱛᱷᱟ ᱫᱚᱯᱮ ᱦᱤᱲᱤᱧ ᱠᱮᱫᱟ, ᱥᱟᱥᱛᱷᱚ ᱫᱚᱯᱛᱚᱨᱟᱜ ᱠᱟᱛᱷᱟ ᱫᱚ ᱪᱷᱤ ᱛᱷᱩᱣᱟ ᱜᱮᱯᱮ ᱢᱮᱛᱟᱜ ᱫᱟ᱾ ᱥᱚᱨᱠᱟᱨᱮ ᱞᱟᱹᱞᱟᱹᱭ ᱠᱟᱱᱟ, ᱠᱚᱲᱟ ᱜᱤᱫᱟᱹᱨ ᱠᱷᱟᱱ 21 ᱵᱚᱪᱷᱚᱨ ᱵᱚᱭᱮᱥ ᱵᱟᱝ ᱦᱩᱭ ᱞᱮᱱᱠᱷᱟᱱ ᱩᱱᱠᱩᱣᱟᱜ ᱵᱟᱯᱞᱟ ᱵᱟᱝ ᱦᱩᱭᱩᱜᱼᱟ᱾ ᱟᱨ ᱱᱚᱛᱮ ᱥᱟᱥᱛᱷᱚ ᱫᱚᱯᱛᱚᱨᱮ ᱞᱟᱹᱞᱟᱹᱭ ᱠᱟᱱᱟ, ᱠᱩᱲᱤ ᱜᱤᱫᱟᱹᱨᱟᱜ 18 ᱵᱚᱪᱷᱚᱨ ᱵᱚᱭᱮᱥ ᱵᱟᱝ ᱦᱩᱭ ᱞᱮᱱᱠᱷᱟᱱ ᱩᱱᱤᱭᱟᱜ ᱦᱚᱲᱢᱚ ᱨᱮᱱᱟᱜ ᱜᱚᱴᱷᱚᱱ ᱵᱟᱝ ᱯᱩᱨᱟᱹᱜ ᱛᱟᱭᱟ᱾ ᱟᱨ ᱮᱱᱠᱷᱟᱱ ᱟᱯᱮ ᱞᱮᱠᱟᱱ ᱢᱟᱹᱡᱷᱤ ᱠᱷᱟᱹᱛᱤᱨ ᱦᱚᱸ ᱱᱚᱝᱠᱟᱱ ᱦᱟᱹᱞᱤ ᱡᱟᱹᱞᱤ ᱠᱩᱲᱤ ᱜᱤᱫᱟᱹᱨ ᱫᱟᱜ ᱨᱮᱯᱮ ᱵᱚᱦᱮᱞ ᱜᱤᱰᱤ ᱠᱟᱠᱚ ᱠᱟᱱᱟ᱾ ᱦᱮᱸᱫᱟ ᱦᱳ ᱢᱟᱹᱡᱷᱤ, ᱟᱯᱮ ᱞᱮᱠᱟᱱ ᱰᱤᱰᱤᱦᱟᱹᱛ ᱢᱟᱹᱡᱷᱤ ᱠᱷᱟᱹᱛᱤᱨ ᱛᱮᱦᱮᱧ ᱥᱟᱨ ᱥᱟᱹᱜᱩᱱ ᱵᱟᱯᱞᱟ ᱢᱟᱞᱚᱴ ᱪᱟᱵᱟᱣ ᱠᱟᱱᱟ᱾ ᱛᱮᱦᱮᱧ ᱦᱟᱯᱮᱱ ᱫᱤᱱ ᱨᱮᱱ ᱯᱚᱝ ᱯᱚᱝᱲᱟ ᱠᱚ ᱪᱷᱟᱢᱰᱟ ᱞᱟᱛᱟᱨ ᱢᱟᱰᱣᱟ ᱵᱩᱴᱟᱹ ᱨᱮᱱᱟᱜ ᱠᱟᱛᱷᱟ ᱛᱮᱛᱮᱫ ᱛᱮᱫ ᱪᱮᱫ ᱞᱟᱹᱭ ᱠᱟᱛᱮ ᱯᱮ ᱵᱩᱡᱷᱟᱹᱣ ᱠᱚᱣᱟ? ᱪᱮᱫ ᱞᱟᱹᱭ ᱠᱟᱛᱮ ᱯᱮ ᱥᱩᱫᱷᱨᱟᱹᱣ ᱥᱟᱢᱴᱟᱣ ᱠᱚᱣᱟ? ᱪᱮᱫ ᱞᱟᱹᱭ ᱠᱟᱛᱮ ᱯᱮ ᱪᱮᱸᱜᱷᱟᱣ ᱨᱩᱣᱟᱹᱲ ᱠᱚᱣᱟ? ᱯᱟᱨᱜᱟᱱᱟ ᱵᱟᱵᱟ᱾ ᱱᱚᱣᱟ ᱡᱟᱦᱟᱸ ᱫᱩᱨᱜᱷᱚᱴᱚᱱᱟ ᱜᱷᱚᱴᱟᱣ ᱠᱟᱱᱟ, ᱱᱚᱣᱟ ᱫᱚ ᱢᱟᱹᱡᱷᱤ ᱟᱹᱰᱤ ᱢᱟᱨᱟᱝ ᱠᱟᱹᱭ ᱠᱟᱱᱟ᱾ ᱟᱢ ᱥᱩᱢᱩᱝ ᱫᱚ ᱵᱟᱝᱟ, ᱱᱩᱭ ᱜᱟᱹᱞᱤᱢ ᱵᱟᱵᱟ ᱦᱚᱸᱭ ᱠᱟᱹᱭ ᱠᱟᱜᱼᱟ᱾ ᱦᱮᱸᱫᱟ ᱦᱳ ᱢᱟᱹᱡᱷᱤ, ᱱᱚᱜᱼᱚ ᱱᱟ ᱠᱟᱹᱭ ᱨᱮᱱᱟᱜ ᱠᱩᱲᱟᱹᱭ ᱧᱟᱢᱟᱵᱮᱱ ᱪᱮᱛᱟᱱ ᱢᱚᱦᱚᱞ ᱨᱮ᱾ ᱟᱵᱮᱱᱟᱜ ᱫᱚ ᱵᱤᱪᱟᱹᱨ ᱦᱩᱭᱩᱜ ᱛᱟᱵᱮᱱᱟ, ᱵᱤᱪᱟᱹᱨ᱾ ᱯᱟᱨᱜᱟᱱᱟ ᱵᱟᱵᱟ, ᱤᱠᱟᱹᱧ ᱢᱮ ᱯᱟᱨᱜᱟᱱᱟ ᱵᱟᱵᱟ᱾ ᱤᱠᱟᱹ ᱨᱮᱱᱟᱜ ᱠᱟᱛᱷᱟ ᱫᱚ ᱱᱤᱛᱚᱜ ᱫᱚ ᱵᱟᱹᱱᱩᱜ ᱠᱟᱜᱼᱟ᱾ ᱱᱚᱜᱼᱚ ᱱᱟ ᱡᱟᱦᱟᱸ ᱫᱩᱨᱜᱷᱚᱴᱚᱱᱟ ᱜᱷᱚᱴᱟᱣ ᱠᱟᱱᱟ, ᱱᱚᱣᱟ ᱡᱩᱫᱤ ᱪᱮᱛᱟᱱ ᱢᱚᱦᱚᱞ ᱨᱤᱧ ᱞᱟᱹᱭᱟ, ᱮᱱᱠᱷᱟᱱ ᱱᱚᱣᱟ ᱟᱹᱛᱩ ᱨᱮ ᱥᱮᱸᱜᱮᱞ ᱡᱩᱞᱩᱜᱼᱟ᱾ ᱵᱟᱝᱟ, ᱵᱟᱝᱟ, ᱯᱟᱨᱜᱟᱱᱟ ᱵᱟᱵᱟ, ᱱᱚᱣᱟ ᱢᱟᱨᱟᱝ ᱥᱟᱥᱛᱤ ᱫᱚ ᱟᱞᱚᱢ ᱮᱢᱟᱹᱧᱟ, ᱯᱟᱨᱜᱟᱱᱟ ᱵᱟᱵᱟ᱾ ᱤᱧ ᱦᱚᱸ ᱫᱮᱞᱟ ᱤᱢᱟᱹᱧ ᱢᱮ, ᱥᱟᱶᱛᱟ ᱵᱷᱟᱹᱞᱟᱹᱭ ᱠᱟᱹᱢᱤ ᱨᱮ ᱟᱞᱚᱢ ᱵᱟᱫᱷᱟᱹᱧᱟ, ᱯᱟᱨᱜᱟᱱᱟ ᱵᱟᱵᱟ᱾ ᱢᱟᱹᱡᱷᱤ ᱵᱟᱵᱟ, ᱢᱤᱫᱴᱮᱱ ᱠᱟᱛᱷᱟ ᱟᱸᱡᱚᱢ ᱢᱮ᱾ ᱟᱢ ᱫᱚ ᱱᱚᱣᱟ ᱟᱹᱛᱩ ᱨᱮᱱ ᱢᱤᱫᱴᱮᱱ ᱠᱷᱟᱢ ᱠᱷᱩᱱᱴᱤ, ᱱᱚᱣᱟ ᱟᱹᱛᱩ ᱨᱮᱱ ᱢᱤᱫᱴᱮᱱ ᱢᱟᱹᱡᱷᱤ ᱵᱟᱵᱟ, ᱡᱚᱛᱚ ᱦᱚᱲ ᱠᱚ ᱵᱟᱵᱟ ᱟᱢᱟ᱾ ᱮᱸᱜᱟᱛ ᱠᱚ ᱵᱟᱵᱟ ᱛᱟᱢᱟ, ᱟᱭᱳ ᱠᱚ ᱵᱟᱵᱟ ᱟᱢᱟ, ᱡᱚᱛᱚ ᱦᱚᱲ ᱠᱚ ᱵᱟᱵᱟ ᱟᱢᱟ᱾ ᱮᱱᱠᱷᱟᱱ ᱱᱩᱭ ᱠᱩᱲᱤ ᱜᱤᱫᱟᱹᱨ ᱡᱤᱱᱢᱟᱹ ᱞᱮᱫᱮᱭᱟ ᱠᱚ, ᱱᱩᱱᱟᱹᱜ ᱦᱟᱹᱞᱤ ᱡᱟᱹᱞᱤ ᱠᱩᱲᱤ ᱜᱤᱫᱟᱹᱨ ᱡᱤᱱᱢᱟᱹᱢ ᱦᱟᱛᱟᱣ ᱫᱟᱲᱮᱭᱟᱫᱮᱭᱟ ᱪᱤᱠᱟᱹᱛᱮ? ᱚᱠᱚᱭ ᱡᱤᱱᱢᱟᱹ ᱞᱮᱫᱮᱭᱟᱭ? ᱯᱟᱨᱜᱟᱱᱟ ᱵᱟᱵᱟ, ᱡᱤᱢᱢᱟᱹ ᱫᱚ ᱱᱩᱭ ᱠᱚᱲᱟ ᱜᱤᱫᱽᱨᱟᱹ ᱟᱯᱟᱛ ᱜᱮ ᱡᱤᱢᱢᱟᱹ ᱞᱮᱫᱮᱭᱟ ᱤᱧ ᱴᱷᱮᱱ᱾ ᱩᱱᱤ ᱜᱮ ᱡᱤᱢᱢᱟᱹ ᱞᱮᱫᱮᱭᱟ᱾ ᱟᱪᱪᱷᱟ, ᱮᱜᱨᱤᱢᱮᱱᱴ ᱨᱮᱱᱟᱜ ᱠᱟᱛᱷᱟ ᱦᱮᱡ ᱮᱱᱟ ᱪᱤᱠᱟᱹᱛᱮ? ᱚᱱᱟ ᱮᱜᱨᱤᱢᱮᱱᱴ ᱨᱮᱱᱟᱜ ᱠᱟᱛᱷᱟ ᱠᱟᱹᱴᱤᱡ ᱪᱩᱞᱩᱝ ᱞᱟᱹᱭ ᱛᱟᱞᱟᱝ ᱢᱮ᱾ ᱡᱤᱢᱢᱟᱹ ᱫᱚ ᱟᱫᱚ ᱡᱚᱠᱷᱚᱱ, ᱮᱜᱨᱤᱢᱮᱱᱴ ᱨᱮᱱᱟᱜ ᱠᱟᱛᱷᱟᱧ ᱞᱟᱹᱭᱟᱢ ᱠᱟᱱᱟ᱾ ᱦᱮᱸ᱾ ᱚᱱᱟ ᱪᱮᱫ ᱞᱮᱠᱟᱱᱟᱜ ᱵᱮᱯᱟᱨ, ᱚᱱᱟ ᱠᱟᱹᱴᱤᱡ ᱞᱟᱹᱭ ᱢᱮ᱾ ᱮᱜᱨᱤᱢᱮᱱᱴ ᱫᱚ ᱯᱟᱨᱜᱟᱱᱟ ᱵᱟᱵᱟ, ᱱᱩᱭ ᱫᱚ ᱠᱚᱢ ᱩᱢᱮᱨᱟᱱ ᱠᱩᱲᱤ ᱜᱤᱫᱽᱨᱟᱹ ᱛᱚ᱾ ᱤᱧ ᱫᱚᱧ ᱵᱟᱲᱟᱭ ᱫᱚ, ᱵᱩᱡᱽ ᱫᱚᱧ ᱵᱩᱡᱮᱫ ᱛᱟᱦᱮᱱ, ᱢᱮᱱᱫᱟᱹᱧ ᱡᱟᱦᱟᱱᱟᱜ ᱵᱤᱯᱚᱫ ᱡᱩᱫᱤ ᱦᱩᱭᱩᱜᱼᱟ, ᱵᱷᱚᱵᱤᱥᱥᱚᱛ ᱨᱮ ᱤᱧ ᱜᱮᱛᱚᱧ ᱫᱟᱹᱭᱤᱭᱟ, ᱡᱟᱛᱮ ᱟᱞᱚᱧ ᱫᱟᱹᱭᱤᱜ ᱢᱟ, ᱚᱱᱟ ᱤᱧ ᱞᱟᱹᱜᱤᱫ ᱤᱧ ᱜᱮᱨᱮᱱᱴᱤ᱾ ᱟᱪᱪᱷᱟ, ᱟᱹᱰᱤ ᱱᱟᱯᱟᱭ, ᱟᱹᱰᱤ ᱥᱟᱵᱟᱥ᱾ ᱦᱮᱸᱫᱟᱭᱟ ᱢᱟᱹᱡᱷᱤ, ᱟᱢ ᱡᱩᱫᱤ ᱵᱟᱢ ᱵᱟᱲᱟᱭᱟ ᱟᱵᱚᱣᱟᱜ ᱥᱚᱢᱟᱡᱽ ᱨᱮᱱᱟᱜ ᱟᱹᱱ ᱟᱹᱨᱤ, ᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱴᱷᱮᱱ ᱛᱤ ᱞᱟᱦᱟᱭ ᱢᱮ᱾ ᱛᱤᱨᱮ ᱥᱟᱯᱟᱵ ᱠᱟᱛᱮ ᱞᱟᱦᱟ ᱰᱟᱦᱟᱨ ᱨᱮ ᱯᱟᱹᱣᱲᱤ ᱜᱤᱰᱤ ᱢᱮ᱾ ᱚᱱᱟ ᱫᱚ ᱡᱟᱦᱟᱸ ᱠᱟᱱ ᱜᱮ, ᱱᱤᱛᱚᱜ ᱱᱚᱣᱟ ᱜᱚᱡ ᱦᱚᱲᱢᱚ ᱚᱠᱟ ᱨᱮᱵᱚᱱ ᱥᱩᱥᱟᱹᱨᱟ, ᱚᱱᱟ ᱧᱮᱞ ᱢᱮ᱾ ᱱᱩᱠᱩ ᱢᱟᱹᱡᱷᱤ ᱢᱟᱯᱟᱡᱤ ᱠᱚ ᱟᱢ ᱢᱟ ᱟᱹᱪᱩ ᱛᱮᱠᱚ ᱪᱟᱞᱟᱜᱼᱟ᱾ ᱵᱟᱵᱟ ᱛᱟᱠᱚ, ᱤᱧᱟᱹᱜ ᱵᱤᱪᱟᱹᱨ ᱢᱟ ᱪᱮᱛᱟᱱ ᱢᱚᱦᱚᱞ ᱨᱮ ᱦᱩᱭᱩᱜ ᱜᱮ᱾ ᱱᱤᱛᱚᱜ ᱠᱟᱹᱢᱤ ᱵᱚᱱ ᱠᱟᱹᱢᱤᱭᱟ᱾ ᱢᱟ ᱱᱩᱭ ᱢᱚᱲᱟ ᱫᱚ ᱢᱟᱲᱜᱷᱟᱴᱤ ᱛᱮᱵᱚᱱ ᱤᱫᱤᱭᱮᱭᱟ᱾ ᱱᱩᱠᱩ ᱜᱚᱜᱚ ᱛᱟᱠᱚ ᱠᱟᱹᱴᱤᱡ ᱥᱟᱦᱟ ᱠᱚ ᱛᱟᱵᱚᱱ ᱯᱮ ᱢᱟ᱾ ᱵᱟᱵᱟ ᱛᱟᱠᱚ ᱢᱟ, ᱱᱩᱭ ᱢᱚᱲᱟ ᱫᱚ ᱢᱟᱲᱜᱷᱟᱴᱤ ᱛᱮᱵᱚᱱ ᱤᱫᱤᱭᱮᱭᱟ, ᱢᱟ ᱜᱚᱜᱮ ᱛᱟᱵᱚᱱ ᱯᱮ᱾ ᱯᱟᱨᱜᱟᱱᱟ ᱵᱟᱵᱟ, ᱛᱤᱦᱤᱧ ᱟᱹᱱᱤᱡ ᱵᱩᱡᱷᱟᱹᱣ ᱧᱟᱢ ᱟᱠᱟᱫ ᱱᱚᱣᱟ ᱜᱷᱚᱴᱚᱱᱟ ᱨᱮᱱ ᱫᱟᱹᱭᱤ ᱫᱚ ᱤᱧ ᱜᱮ᱾ ᱤᱧᱟᱹᱜ ᱢᱤᱫᱴᱟᱝ ᱵᱷᱩᱞ ᱥᱤᱫᱽᱫᱷᱟᱱᱛᱚ ᱠᱷᱟᱹᱛᱤᱨ ᱱᱩᱭ ᱦᱟᱹᱞᱤ ᱡᱟᱹᱞᱤ ᱠᱩᱲᱤ ᱜᱤᱫᱽᱨᱟᱹ ᱡᱤᱣᱤ ᱱᱟᱥᱟᱣᱮᱱ ᱛᱟᱭᱟ᱾ ᱱᱚᱝᱠᱟ ᱡᱩᱫᱤ ᱠᱚᱢ ᱩᱢᱮᱨ ᱨᱮ ᱠᱩᱲᱤ ᱜᱤᱫᱽᱨᱟᱹ ᱵᱚᱱ ᱜᱚᱝ ᱠᱚᱣᱟ ᱥᱮ ᱡᱤᱢᱢᱟᱹ ᱵᱚᱱ ᱦᱟᱛᱟᱣ ᱠᱚᱣᱟ, ᱛᱟᱦᱞᱮ ᱛᱤᱥ ᱦᱚᱸ ᱱᱩᱠᱩ ᱨᱮᱱ ᱜᱤᱫᱟᱹᱨ ᱯᱤᱫᱟᱹᱨ ᱫᱚ ᱦᱨᱤᱥᱴᱚ ᱯᱩᱥᱴᱚ ᱵᱚᱞᱤᱥᱴᱚ ᱫᱚ ᱵᱟᱝ ᱠᱚ ᱦᱩᱭᱩᱜᱼᱟ᱾ ᱟᱨ ᱱᱚᱝᱠᱟ ᱡᱩᱫᱤ ᱦᱩᱭ ᱟᱠᱟ ᱛᱟᱦᱮᱱᱟ, ᱛᱟᱦᱞᱮ ᱫᱟᱨᱟᱭ ᱠᱟᱱ 100 ᱵᱚᱪᱷᱚᱨ ᱛᱮᱫᱚ ᱟᱵᱚ ᱥᱟᱶᱛᱟ ᱨᱮ ᱫᱟᱲᱢᱟᱠᱟᱱ ᱟᱹᱠᱤᱞᱟᱱ ᱢᱟᱹᱱᱢᱤ ᱫᱚᱵᱚᱱ ᱱᱤᱯᱷᱩᱸᱡ ᱩᱛᱟᱹᱨᱚᱜᱼᱟ᱾ ᱯᱟᱨᱜᱟᱱᱟ ᱵᱟᱵᱟ, ᱛᱮᱦᱮᱧ ᱟᱢ ᱥᱟᱢᱟᱝ ᱨᱮ ᱱᱚᱣᱟ ᱵᱤᱨ ᱵᱟᱱᱴᱟ ᱠᱚᱣᱟᱜ ᱢᱟᱭᱟᱢ ᱛᱮ ᱞᱚᱦᱚᱫ ᱟᱠᱟᱱ ᱚᱛ ᱦᱟᱥᱟ ᱡᱚᱴᱮᱫ ᱠᱟᱛᱮ ᱠᱤᱨᱤᱭᱟᱹ ᱜᱮᱭᱟᱧ ᱡᱟᱛᱟᱭᱟ᱾ ᱤᱧ ᱨᱮᱱ ᱠᱩᱲᱤ ᱜᱤᱫᱽᱨᱟᱹ ᱴᱷᱮᱱ ᱢᱮᱧ 18 ᱵᱚᱪᱷᱚᱨ ᱵᱟᱝ ᱦᱩᱭ ᱞᱮᱱᱠᱷᱟᱱ ᱵᱟᱹᱧ ᱜᱚᱝᱮᱭᱟ᱾ ᱟᱨ ᱚᱠᱚᱭ ᱦᱚᱸ 18 ᱵᱚᱪᱷᱚᱨ ᱞᱟᱛᱟᱨ ᱨᱮ ᱚᱠᱚᱭ ᱢᱟᱹᱡᱷᱤ ᱵᱟᱵᱟ ᱡᱤᱢᱢᱟᱹ ᱵᱟᱵᱚᱱ ᱦᱟᱛᱟᱣ ᱠᱚᱣᱟ᱾ ᱱᱚᱣᱟ ᱤᱧᱟᱹᱝ ᱠᱟᱹᱦᱤ ᱥᱟᱲᱟᱝ ᱛᱟᱨᱠᱚ ᱦᱚᱪᱚᱣᱟᱱ, ᱫᱮᱥ ᱢᱩᱪᱟᱹᱫ ᱠᱷᱚᱱ ᱫᱤᱥᱚᱢ ᱢᱩᱪᱟᱹᱫ, ᱫᱤᱥᱚᱢ ᱢᱩᱪᱟᱹᱫ ᱠᱷᱚᱱ ᱫᱷᱟᱹᱨᱛᱤ ᱢᱩᱪᱟᱹᱫ, ᱱᱚᱣᱟ ᱤᱧᱟᱹᱝ ᱦᱚᱲᱢᱚ ᱨᱮ ᱛᱤᱱ ᱜᱷᱟᱹᱲᱤᱡ ᱢᱟᱭᱟᱢ ᱛᱟᱦᱮᱱᱟ, ᱢᱤᱫ ᱴᱷᱚᱯ ᱢᱟᱭᱟᱢ ᱛᱟᱦᱮᱱᱟ, ᱵᱤᱱ ᱞᱟᱹᱲᱦᱟᱹᱭᱟ ᱱᱚᱣᱟ ᱵᱤᱨᱩᱫᱽ ᱨᱮ᱾ ᱵᱟᱝᱠᱷᱟᱱ ᱱᱚᱝᱠᱟᱱ ᱜᱷᱚᱴᱚᱱᱟ ᱟᱨᱦᱚᱸ ᱜᱷᱚᱴᱟᱜᱼᱟ᱾ ᱛᱟᱢᱟᱢ ᱫᱤᱥᱚᱢ ᱨᱮᱱ ᱢᱟᱹᱡᱷᱤ ᱵᱟᱠᱚ ᱢᱤᱫ ᱛᱮ ᱛᱤ ᱛᱤ ᱥᱟᱯᱟᱵ ᱠᱟᱛᱮ ᱵᱚᱱ ᱞᱟᱹᱲᱦᱟᱹᱭᱟ, ᱵᱟᱝᱠᱷᱟᱱ ᱱᱚᱝᱠᱟᱱ ᱜᱷᱚᱴᱚᱱᱟ ᱟᱨᱦᱚᱸ ᱜᱷᱚᱴᱟᱜᱼᱟ᱾ ᱩᱱᱫᱚ ᱥᱟᱱᱟᱢ ᱦᱚᱲ ᱱᱚᱝᱠᱟᱱ ᱜᱷᱚᱴᱚᱱᱟ ᱧᱮᱞ ᱠᱟᱛᱮ ᱠᱚ ᱞᱟᱹᱭᱟ, "ᱱᱚᱝᱠᱟ ᱫᱚ ᱪᱮᱫᱟᱜ? ᱱᱚᱝᱠᱟ ᱫᱚ ᱪᱮᱫᱟᱜ?" ᱵᱟᱵᱟ ᱦᱟᱴᱟᱜ ᱨᱮᱫᱚ ᱥᱟᱡᱟᱣᱟᱹᱧ ᱯᱮ, ᱥᱤᱢ ᱦᱚᱯᱚᱱ ᱠᱚᱭ ᱠᱷᱟᱹᱡᱟᱹᱲᱤ, ᱥᱟᱛᱮ ᱵᱩᱥᱩᱵ ᱠᱚᱭ ᱠᱟᱛᱮ, ᱵᱩᱸᱫᱤ ᱥᱮᱸᱜᱮᱞ ᱥᱟᱵ ᱠᱟᱛᱮ, ᱡᱚᱱᱚ ᱡᱚᱱᱚ ᱟᱯᱮᱭᱟᱜ ᱚᱠᱛᱚ ᱫᱚ ᱢᱩᱪᱟᱹᱫ ᱮᱱᱟ᱾ ᱱᱤᱛᱚᱜ ᱫᱚᱠᱚ ᱩᱫᱩᱜ ᱥᱚᱫᱚᱨ ᱟᱵᱚᱱᱟ ᱱᱟᱣᱟ ᱥᱟᱜᱮᱱ ᱥᱤᱥᱤᱨ ᱪᱟᱹᱞᱤ ᱜᱟᱶᱛᱟ ᱠᱩᱠᱞᱩ ᱰᱚᱜᱚᱨ ᱢᱩᱨᱩᱞᱤ᱾ ᱯᱩᱛᱷᱤ ᱧᱩᱛᱩᱢ ᱮᱦᱚᱵ ᱟᱹᱫᱤᱢ ᱠᱷᱮᱨᱣᱟᱞ ᱛᱤᱥ ᱯᱮ ᱮᱵᱷᱮᱱᱚᱜᱼᱟ? ᱚᱱᱚᱞᱤᱭᱟᱹ ᱥᱩᱠᱪᱟᱸᱫᱽ ᱥᱚᱨᱮᱱ᱾ ᱡᱚᱦᱟᱨ᱾ ᱵᱟᱹᱵᱩ ᱥᱩᱞᱩᱭᱠᱚᱨ ᱢᱟᱱᱰᱤᱭᱟᱜ ᱚᱞ ᱥᱟᱶᱛᱟ ᱨᱮᱭᱟᱜ ᱡᱤᱭᱟᱹᱲ ᱪᱤᱛᱟᱹᱨ, ᱪᱟᱞᱟᱜ ᱠᱟᱱ ᱫᱤᱱ ᱨᱮᱭᱟᱜ ᱪᱤᱛᱟᱹᱨ ᱱᱚᱝᱠᱟ ᱫᱚ ᱪᱮᱫᱟᱜ? ᱚᱱᱟ ᱫᱚ ᱱᱚᱰᱮ ᱜᱮᱞᱮ ᱢᱩᱪᱟᱹᱫ ᱠᱮᱫᱟ᱾ ᱢᱟ ᱮᱱᱠᱷᱟᱱ ᱵᱤᱫᱟᱹᱭ ᱵᱮᱲᱟ ᱨᱮ ᱢᱟᱹᱱᱟᱱ ᱢᱟᱱᱚᱛᱟᱱ ᱠᱚᱫᱚ ᱢᱟᱱᱚᱛ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱱᱚᱰᱮ ᱜᱮᱞᱮ ᱫᱟᱱᱟᱝ ᱮᱱᱟ᱾ ᱢᱟ ᱮᱱᱠᱷᱟᱱ ᱵᱤᱫᱟᱹᱭ ᱵᱮᱲᱟ ᱨᱮ ᱢᱩᱪᱟᱹᱫ ᱡᱚᱦᱟᱨ᱾ ᱱᱟᱣᱟ ᱥᱟᱜᱮᱱ ᱥᱤᱥᱤᱨ ᱡᱟᱹᱞᱤ ᱜᱟᱶᱛᱟ ᱨᱮᱱ ᱥᱩᱛᱨᱮᱛ ᱜᱚᱢᱠᱮ, ᱢᱟ ᱟᱵᱮᱱ ᱦᱚᱸ ᱵᱮᱥᱤ ᱵᱟᱝ ᱵᱤᱞᱚᱢ ᱠᱟᱛᱮ ᱱᱚᱣᱟ ᱪᱷᱟᱢᱰᱟ ᱞᱟᱛᱟᱨ ᱛᱮᱵᱮᱱ ᱥᱚᱦᱚᱨ ᱥᱮᱴᱮᱨᱚᱜ ᱠᱟᱱᱟ᱾ ᱱᱤᱛᱚᱜ ᱫᱚᱠᱚ ᱩᱫᱩᱜ ᱥᱚᱫᱚᱨ ᱟᱵᱚᱱᱟ ᱱᱟᱣᱟ ᱥᱟᱜᱮᱱ ᱥᱤᱥᱤᱨ ᱡᱟᱹᱞᱤ ᱜᱟᱶᱛᱟ, ᱠᱩᱠᱲᱩ ᱰᱚᱵᱚᱨ, ᱯᱩᱨᱩᱞᱤᱭᱟᱹ᱾ ᱯᱩᱛᱷᱤ ᱧᱩᱛᱩᱢ ᱮᱦᱚ ᱟᱹᱫᱤᱢ ᱠᱷᱮᱨᱣᱟᱞ ᱛᱤᱥ ᱯᱮ ᱮᱵᱷᱮᱱᱚᱜᱼᱟ᱾ ᱚᱱᱚᱞᱤᱭᱟᱹ ᱥᱩᱠᱪᱟᱸᱫᱽ ᱥᱚᱨᱮᱱ᱾ ᱚᱱᱟ ᱛᱟᱭᱚᱢ ᱥᱟᱹᱛ ᱥᱟᱯᱲᱟᱣ ᱵᱮᱱ ᱛᱟᱦᱮᱱᱟ ᱞᱟᱠᱪᱟᱨ ᱟᱨᱡᱟ ᱢᱚᱦᱚᱞ ᱰᱨᱟᱢᱟᱴᱤᱠ ᱠᱞᱟᱵᱽ, ᱫᱩᱞᱤᱭᱟᱹᱯᱟᱲᱟ ᱯᱩᱧᱪᱟ, ᱯᱩᱨᱩᱞᱤᱭᱟᱹ᱾ ᱯᱩᱛᱷᱤ ᱧᱩᱛᱩᱢ ᱥᱤᱨᱯᱟᱹ᱾